ᱡᱮ ᱟᱢ ᱫᱚ ᱱᱤᱨᱞᱚᱡᱽᱡᱚ ᱵᱷᱟᱵᱽᱛᱮ ᱩᱱ ᱫᱚ ᱥᱚᱢᱟᱡᱮᱢ ᱵᱤᱸᱰᱩᱡ ᱵᱟᱹᱜᱤ ᱠᱟᱛᱮ ᱡᱮ ᱦᱤᱞᱳᱜ ᱨᱟᱡᱽᱟᱹᱨᱤ ᱨᱮᱢ ᱪᱟᱞᱟᱣᱮᱱᱟ, ᱤᱱ ᱦᱤᱞᱳᱜ ᱫᱚ ᱫᱟᱭᱟ ᱜᱮ ᱟᱢ ᱥᱮᱫ ᱥᱚᱢᱟᱡᱽ ᱨᱮᱱ ᱦᱚᱲ ᱠᱚ ᱠᱚᱭᱚᱜ ᱟᱠᱟᱫᱟ᱾ ᱤᱱ ᱦᱤᱞᱳᱜ ᱫᱚ ᱟᱢᱨᱮᱱ ᱫᱤᱠᱩ ᱞᱤᱰᱟᱨᱟᱜ ᱠᱟᱛᱷᱟ ᱟᱸᱡᱚᱢ ᱠᱟᱛᱮ ᱥᱚᱢᱟᱡᱽ ᱫᱚᱢ ᱵᱤᱸᱰᱩᱡ ᱵᱟᱹᱜᱤ ᱠᱟᱣᱫᱮᱭᱟ᱾ ᱠᱷᱟᱱ ᱯᱟᱹᱴᱷᱩᱣᱟᱹ ᱜᱟᱶᱛᱟ ᱵᱚᱠᱛᱚᱵᱵᱚ ᱫᱚ ᱱᱚᱜᱼᱚ ᱱᱚᱣᱟ ᱠᱟᱱᱟ, ᱥᱚᱢᱟᱡᱽ ᱥᱟᱢᱟᱝ ᱠᱟᱛᱮ ᱨᱟᱡᱽᱟᱹᱨᱤ ᱟᱞᱚᱢ ᱠᱚᱨᱟᱣᱟ᱾ ᱮᱠᱫᱚᱢ ᱯᱩᱥᱴᱟᱹ ᱯᱩᱥᱴᱤ ᱠᱟᱛᱷᱟ ᱫᱚ ᱱᱚᱣᱟ ᱠᱟᱱᱟ᱾ ᱪᱮᱫᱟᱜ? ᱥᱚᱢᱟᱡᱽ ᱫᱚ ᱟᱢᱟᱜ᱾ ᱱᱚᱜᱼᱚᱭ ᱡᱮ ᱡᱚᱠᱷᱚᱱ ᱥᱟᱱᱛᱟᱲᱟᱜ ᱫᱷᱚᱨᱚᱢ ᱠᱟᱛᱷᱟ ᱦᱤᱡᱩᱜ ᱠᱟᱱᱟ, ᱥᱟᱱᱛᱟᱲ ᱵᱷᱤᱛᱨᱤ ᱨᱮᱜᱮ ᱚᱠᱚᱭ ᱠᱚᱫᱚ ᱠᱚ ᱞᱟᱹᱭᱫᱟ ᱥᱟᱹᱨᱤ ᱫᱷᱚᱨᱚᱢ, ᱚᱠᱚᱭ ᱠᱚᱫᱚ ᱠᱚ ᱞᱟᱹᱭᱫᱟ ᱥᱟᱨᱱᱟ ᱫᱷᱚᱨᱚᱢ, ᱟᱨᱦᱚᱸ ᱚᱠᱚᱭ ᱠᱚᱫᱚ ᱠᱚ ᱞᱟᱹᱞᱟᱹᱭ ᱠᱟᱱᱟ ᱟᱹᱫᱤᱵᱟᱹᱥᱤ ᱫᱷᱚᱨᱚᱢ᱾ ᱱᱚᱝᱠᱟᱱ ᱚᱠᱛᱚ ᱨᱮ ᱪᱤᱠᱟᱹᱛᱮ ᱥᱟᱱᱛᱟᱲᱮ ᱡᱩᱢᱤᱫ ᱠᱚᱣᱟ ᱱᱩᱭ ᱯᱟᱹᱴᱷᱩᱣᱟᱹ ᱜᱟᱶᱛᱟ? ᱱᱚᱝᱠᱟ ᱠᱟᱛᱮ ᱜᱮ ᱟᱵᱚᱣᱟᱜ ᱵᱚᱦᱚᱜ ᱠᱚᱠᱚ ᱰᱟᱭᱵᱷᱟᱨᱴ ᱟᱠᱟᱫ ᱛᱟᱵᱚᱱᱟ᱾ ᱚᱠᱚᱭ ᱛᱩᱲᱩᱠ ᱥᱩᱨ ᱨᱮ ᱢᱮᱱᱟᱜ ᱠᱚᱣᱟ, ᱩᱱᱠᱩ ᱫᱚ ᱛᱩᱲᱩᱠ ᱫᱷᱚᱨᱚᱢ ᱠᱚ ᱚᱞᱚᱜ ᱠᱟᱱᱟ᱾ ᱛᱮᱦᱮᱧ ᱠᱤᱪᱷᱩ ᱮᱰᱩᱠᱮᱴᱮᱰ ᱦᱚᱲ, ᱩᱱᱠᱩ ᱠᱚ ᱞᱟᱹᱭᱫᱟ ᱟᱵᱚ ᱫᱚ ᱦᱤᱱᱫᱩ ᱠᱟᱱᱟ ᱵᱚᱱ᱾ ᱚᱠᱚᱭᱟᱜ ᱮᱰᱩᱠᱮᱥᱚᱱ ᱫᱚ ᱟᱹᱫᱤᱵᱟᱹᱥᱤ ᱫᱷᱚᱨᱚᱢ ᱨᱮ ᱴᱨᱟᱱᱥᱯᱷᱟᱨ ᱟᱠᱟᱱᱟ᱾ ᱟᱹᱫᱤᱵᱟᱹᱥᱤ ᱫᱷᱚᱨᱚᱢ ᱫᱚ ᱮᱠᱫᱚᱢ ᱨᱤᱥᱮᱱᱴ ᱠᱟᱱᱟ᱾ ᱢᱤᱫᱴᱟᱝ ᱢᱟᱹᱡᱷᱤ ᱡᱮ ᱥᱚᱢᱟᱡᱽ ᱨᱮᱱ ᱢᱩᱫᱷᱩᱱ ᱠᱷᱩᱱᱴᱤ ᱠᱟᱱᱟᱭ, ᱱᱩᱭ ᱢᱩᱫᱷᱩᱱ ᱠᱷᱩᱱᱴᱤ ᱫᱚᱠᱚ ᱰᱮᱠᱮᱴ ᱰᱮᱠᱮᱴ ᱟᱠᱟᱫᱮᱭᱟ᱾ ᱚᱱᱟ ᱠᱷᱟᱹᱛᱤᱨ ᱛᱮ ᱯᱟᱨᱜᱟᱱᱟ ᱢᱚᱦᱚᱞ ᱫᱚ ᱢᱤᱢᱤᱫᱴᱟᱝ ᱡᱮᱞᱟ ᱞᱮᱠᱟ ᱠᱟᱛᱮ ᱠᱚ ᱦᱟᱹᱴᱤᱧ ᱪᱷᱤᱢ ᱪᱷᱟᱹᱛᱩᱨ ᱪᱟᱵᱟᱭᱮᱱᱟ᱾ ᱵᱟᱸᱠᱩᱲᱟ ᱨᱮ ᱢᱤᱫ ᱞᱮᱠᱟ, ᱯᱩᱨᱩᱞᱤᱭᱟᱹ ᱨᱮ ᱢᱤᱫ ᱞᱮᱠᱟ, ᱡᱷᱟᱲᱜᱨᱟᱢ ᱨᱮ ᱢᱤᱫ ᱞᱮᱠᱟ, ᱢᱮᱫᱽᱱᱤᱯᱩᱨ ᱨᱮ ᱢᱤᱫ ᱞᱮᱠᱟ, ᱟᱨᱦᱚᱸ ᱡᱩᱫᱤ ᱠᱟᱹᱴᱤᱡ ᱜᱟᱹᱦᱤᱨ ᱧᱚᱜ ᱵᱚᱱ ᱪᱟᱞᱟᱜᱼᱟ ᱥᱮ, ᱡᱷᱟᱲᱜᱨᱟᱢ ᱨᱮᱜᱮ ᱢᱚᱬᱮ ᱛᱩᱨᱩᱭ ᱜᱚᱴᱟᱝ᱾ ᱟᱢ ᱚᱠᱟ ᱰᱟᱦᱟᱨ ᱛᱮ ᱥᱟᱱᱛᱟᱲ ᱠᱚ ᱰᱟᱨᱦᱟᱜᱼᱟ? ᱯᱟᱹᱴᱷᱩᱣᱟᱹ ᱜᱟᱶᱛᱟ ᱢᱤᱫᱴᱟᱝ ᱜᱮ ᱥᱚᱝᱜᱚᱴᱷᱚᱱ ᱠᱟᱱᱟᱭ, ᱡᱟᱦᱟᱸᱭ ᱥᱚᱝᱜᱚᱴᱷᱚᱱ ᱮ ᱢᱮᱱ ᱫᱟᱲᱮᱭᱟᱜᱼᱟ ᱡᱮ ᱤᱧ ᱫᱚ ᱠᱚᱲᱟᱧ ᱛᱮᱭᱟᱨ ᱟᱠᱟᱫ ᱠᱚᱣᱟ᱾ ᱱᱚᱜᱼᱚᱭ ᱡᱷᱚᱛᱚ ᱜᱮᱠᱚ ᱞᱟᱹᱭᱫᱟ ᱡᱩᱢᱤᱫ ᱨᱮᱱᱟᱜ ᱠᱟᱛᱷᱟ, ᱢᱮᱱᱠᱷᱟᱱ ᱡᱩᱢᱤᱫ ᱨᱮᱱᱟᱜ ᱡᱟᱦᱟᱸ ᱱᱤᱛᱚᱜ ᱯᱚᱨᱤᱥᱛᱷᱤᱛᱤ, ᱯᱟᱹᱴᱷᱩᱣᱟᱹ ᱜᱟᱶᱛᱟ ᱪᱮᱫ ᱮᱢᱚᱱ ᱠᱟᱹᱢᱤᱭᱮᱫ ᱛᱮ ᱡᱮ ᱯᱟᱹᱴᱷᱩᱣᱟᱹ ᱜᱟᱶᱛᱟ ᱛᱮᱜᱮ ᱡᱩᱢᱤᱫ ᱦᱩᱭᱩᱜᱼᱟ? ᱮᱠᱫᱚᱢ ᱯᱟᱹᱭᱞᱟᱹ ᱠᱟᱛᱷᱟ ᱫᱚ ᱦᱩᱭᱩᱜ ᱠᱟᱱᱟ, ᱟᱢᱟᱜ ᱢᱤᱫᱴᱟᱝ ᱯᱳᱨᱟᱱᱤᱠ ᱠᱟᱹᱦᱱᱤ ᱢᱮᱱᱟᱜᱼᱟ, ᱟᱢᱟᱜ ᱦᱮᱡ ᱟᱹᱜᱩ ᱤᱛᱤᱦᱟᱥ᱾ ᱚᱱᱟ ᱫᱚ ᱪᱮᱫ ᱠᱟᱱᱟ, ᱟᱢ ᱱᱚᱣᱟ ᱵᱟᱰᱟᱭ ᱞᱟᱜᱟᱣ ᱟᱢᱟ᱾ ᱯᱨᱚᱛᱛᱮᱠᱴᱤ ᱥᱟᱱᱛᱟᱲ ᱱᱚᱣᱟ ᱵᱟᱰᱟᱭ ᱞᱟᱜᱟᱣ ᱟᱠᱚᱣᱟ᱾ ᱱᱚᱣᱟ ᱡᱩᱫᱤ ᱵᱚᱱ ᱢᱮᱱᱟ ᱡᱚᱢᱥᱤᱢ ᱵᱤᱱᱛᱤ, ᱛᱟᱦᱞᱮ ᱟᱢ ᱡᱚᱢᱥᱤᱢ ᱵᱤᱱᱛᱤ ᱟᱯᱱᱟᱨ ᱞᱟᱜᱟᱣᱟᱢ ᱜᱮᱭᱟ᱾ ᱮᱱᱟᱝ ᱢᱤᱫᱴᱟᱝ ᱠᱟᱛᱷᱟᱧ ᱢᱮᱱᱮᱫ ᱛᱟᱦᱮᱸᱫ, ᱟᱢ ᱡᱩᱫᱤ ᱡᱟᱹᱛ ᱞᱮᱠᱟ ᱠᱟᱛᱮ ᱟᱢᱟᱜ ᱩᱯᱨᱩᱢ ᱥᱟᱱᱛᱟᱲ ᱠᱟᱱᱟ, ᱟᱢ ᱥᱟᱱᱛᱟᱲ ᱩᱯᱨᱩᱢ ᱨᱮ ᱦᱤᱡᱩᱜ ᱞᱟᱜᱟᱣᱟᱢ ᱜᱮᱭᱟ᱾ ᱵᱷᱟᱨᱚᱛ ᱫᱤᱥᱚᱢ ᱨᱮᱱ ᱤᱱᱰᱤᱡᱤᱱᱟᱥ ᱫᱚᱢ ᱟᱢ ᱠᱟᱱᱟ, ᱚᱱᱟ ᱠᱷᱟᱹᱛᱤᱨ ᱟᱹᱫᱤᱵᱟᱹᱥᱤ ᱡᱟᱦᱟᱸ ᱞᱮᱠᱟᱢ ᱟᱯᱱᱟᱨᱟ, ᱢᱮᱱᱠᱷᱟᱱ ᱟᱢ ᱡᱮ ᱱᱚᱜᱼᱚᱭ ᱡᱮᱢ ᱥᱟᱱᱛᱟᱲ ᱠᱟᱱᱟ, ᱱᱚᱜᱼᱚ ᱱᱚᱣᱟ ᱥᱟᱱᱛᱟᱲ ᱩᱯᱨᱩᱢ ᱵᱷᱟᱨᱚᱛ ᱫᱤᱥᱚᱢ ᱨᱮᱱ ᱯᱨᱚᱛᱤᱴᱤ ᱥᱟᱱᱛᱟᱲ ᱱᱚᱣᱟ ᱵᱟᱛᱟᱣ ᱞᱟᱜᱟᱣ ᱟᱠᱚᱣᱟ, ᱟᱯᱱᱟᱨ ᱞᱟᱜᱟᱣ ᱟᱠᱚᱣᱟ, ᱪᱚᱨᱪᱟ ᱞᱟᱜᱟᱣ ᱟᱠᱚᱣᱟ᱾ ᱥᱟᱱᱛᱟᱲ ᱥᱚᱵᱫᱚ ᱫᱚ ᱱᱚᱝᱠᱟ ᱟᱞᱚ ᱟᱹᱨᱩᱜ ᱢᱟ ᱥᱟᱱᱛᱟᱞ, ᱥᱟᱱᱛᱟᱲ ᱥᱚᱵᱫᱚ ᱱᱚᱝᱠᱟ ᱟᱞᱚ ᱟᱹᱨᱩᱜ ᱢᱟ ᱥᱟᱱᱛᱷᱟᱞ᱾ ᱱᱚᱣᱟ ᱫᱚ ᱯᱟᱹᱨᱥᱤ ᱨᱮᱱᱟᱜ ᱴᱟᱨᱢ ᱞᱮᱠᱟ ᱠᱟᱛᱮ ᱦᱟᱱᱛᱮ ᱱᱟᱛᱮᱜ ᱠᱟᱱᱟ᱾ ᱱᱚᱰᱮ ᱦᱚᱸ ᱟᱢ ᱫᱚ ᱠᱮᱴᱮᱡ ᱥᱟᱺᱦᱤᱡ ᱥᱟᱱᱛᱟᱲ ᱞᱟᱹᱭ ᱞᱟᱜᱟᱜᱼᱟ᱾ ᱮᱵᱚᱝ ᱱᱤᱛ ᱡᱟᱦᱟᱸ ᱴᱨᱮᱱᱰ ᱧᱮᱞᱚᱜ ᱠᱟᱱᱟ, ᱟᱹᱰᱤ ᱩᱛᱟᱹᱨ ᱦᱚᱲ ᱛᱮᱦᱮᱧ ᱥᱟᱱᱛᱟᱲ ᱢᱮᱱ ᱠᱚ ᱮᱦᱚᱵ ᱟᱠᱟᱫᱟ᱾ ᱤᱧ ᱫᱚ ᱱᱚᱰᱮ ᱜᱤᱧ ᱢᱮᱱᱫᱟ, ᱱᱚᱜᱼᱚ ᱱᱚᱣᱟ ᱢᱩᱦᱱᱤ ᱛᱮᱜᱮ ᱟᱢ ᱫᱚᱞᱟᱝ ᱢᱩᱦᱱᱤ ᱢᱮᱛᱮ ᱟᱢ ᱥᱟᱱᱛᱟᱲ ᱡᱟᱹᱛ ᱛᱟᱞᱟᱨᱮ ᱡᱩᱢᱤᱫ ᱤᱧ ᱟᱹᱜᱩᱭᱟ᱾ 2 ᱱᱚᱢᱵᱚᱨ ᱠᱟᱛᱷᱟ ᱦᱩᱭᱩᱜ ᱠᱟᱱᱟ ᱥᱚᱢᱟᱡᱽ᱾ ᱱᱚᱜᱼᱚ ᱱᱚᱣᱟ ᱥᱚᱢᱟᱡᱽ ᱥᱮ ᱥᱟᱶᱛᱟ, ᱱᱚᱣᱟ ᱫᱚ ᱚᱜᱚᱢ ᱫᱚᱨᱭᱟ ᱠᱷᱚᱱ ᱦᱚᱸ ᱜᱟᱹᱦᱤᱨᱟ᱾ ᱪᱤᱠᱟᱹ ᱠᱟᱱᱟ, ᱥᱚᱢᱟᱡᱽ ᱮᱛᱚᱢ ᱠᱟᱛᱮ ᱮᱰᱩᱠᱮᱴᱮᱰ ᱦᱚᱲ ᱵᱚᱱ ᱵᱮᱱᱟᱣ ᱠᱟᱱᱟ, ᱥᱮᱪᱮᱫ ᱥᱤᱠᱷᱱᱟᱹᱛ ᱛᱮᱵᱚᱱ ᱞᱟᱯᱷᱟᱝ ᱠᱟᱱᱟ, ᱠᱷᱟᱱ ᱱᱩᱱ ᱢᱟᱨᱟᱝ ᱥᱚᱢᱟᱡᱽ ᱢᱮᱱᱟᱜᱼᱟ ᱥᱟᱱᱛᱟᱲ ᱡᱟᱹᱛ ᱛᱟᱞᱟᱨᱮ, ᱱᱚᱣᱟ ᱠᱚ ᱦᱤᱲᱤᱧ ᱟᱠᱟᱫᱟ᱾ ᱮᱠᱫᱚᱢ ᱯᱩᱥᱴᱟᱹ ᱯᱩᱥᱴᱤᱧ ᱵᱟᱰᱟᱭ ᱧᱟᱢ ᱮᱫᱟ ᱡᱮ ᱵᱤᱦᱟᱨ ᱥᱟᱱᱛᱟᱲ ᱢᱤᱫ ᱞᱮᱠᱟ, ᱩᱲᱤᱥᱥᱟ ᱥᱟᱱᱛᱟᱲ ᱢᱤᱫ ᱞᱮᱠᱟ, ᱡᱷᱟᱲᱠᱷᱚᱸᱰ ᱥᱟᱱᱛᱟᱲ ᱢᱤᱫ ᱞᱮᱠᱟ, ᱳᱭᱮᱥᱴ ᱵᱮᱝᱜᱚᱞ ᱥᱟᱱᱛᱟᱲ ᱢᱤᱫ ᱞᱮᱠᱟ᱾ ᱢᱮᱱᱠᱷᱟᱱ ᱟᱢ ᱡᱩᱫᱤ ᱥᱚᱢᱟᱡᱽ ᱟᱢᱟᱜ ᱠᱟᱱ ᱠᱷᱟᱱ, ᱤᱧᱟᱹᱜ ᱦᱚᱸ ᱠᱟᱱ ᱠᱷᱟᱱ, ᱟᱢ ᱡᱩᱫᱤᱢ ᱥᱟᱱᱛᱟᱲ ᱠᱟᱱᱟ, ᱤᱧ ᱦᱚᱸ ᱡᱩᱫᱤᱧ ᱥᱟᱱᱛᱟᱲ ᱠᱟᱱᱟ, ᱛᱟᱦᱚᱞᱮ ᱵᱷᱮᱯᱮᱜᱮᱫ ᱨᱮᱱᱟᱜ ᱠᱟᱨᱚᱱ ᱪᱮᱫ ᱦᱩᱭ ᱫᱟᱲᱮᱭᱟᱜᱼᱟ? ᱪᱮᱫᱟᱜ ᱞᱟᱝ ᱵᱷᱮᱯᱮᱜᱮᱫᱚᱜᱼᱟ? ᱱᱚᱜᱼᱚ ᱱᱚᱣᱟ ᱮᱠᱫᱚᱢ ᱥᱟᱹᱨᱤ ᱠᱟᱛᱷᱟ ᱚᱠᱟ ᱦᱤᱞᱳᱜ ᱵᱟᱛᱟᱣ ᱠᱚ ᱥᱮᱬᱟᱭᱟ, ᱤᱱ ᱦᱤᱞᱳᱜ ᱫᱚ ᱟᱵᱚ ᱛᱟᱞᱟᱨᱮ ᱡᱩᱢᱤᱫ ᱛᱮᱭᱟᱨᱚᱜ ᱜᱮᱭᱟ, ᱡᱩᱢᱤᱫ ᱫᱟᱨᱟᱭ ᱜᱮᱭᱟ᱾ ᱪᱮᱫᱟᱜ? ᱠᱟᱨᱚᱱ ᱫᱚ ᱦᱩᱭᱩᱜ ᱠᱟᱱᱟ, ᱟᱢᱟᱜ ᱫᱤᱠᱩᱣᱟᱜ ᱮᱰᱩᱠᱮᱥᱚᱱ ᱛᱮ ᱟᱢᱟᱜ ᱦᱟᱛᱟᱝ ᱠᱚᱫᱚ ᱪᱷᱤᱢ ᱪᱷᱟᱹᱛᱩᱨ ᱪᱟᱵᱟ ᱟᱠᱟᱱᱟ, ᱦᱟᱱᱛᱮ ᱱᱟᱛᱮ ᱪᱟᱵᱟ ᱟᱠᱟᱱᱟ, ᱵᱷᱳᱭᱞᱳ ᱟᱠᱟᱱᱟ, ᱵᱷᱩᱛᱟᱹᱦᱟ ᱟᱠᱟᱱᱟ᱾ ᱱᱚᱜᱼᱚ ᱱᱚᱣᱟ ᱟᱯᱱᱟᱨ ᱥᱟᱹᱛ ᱠᱟᱛᱮ ᱟᱢ ᱯᱟᱹᱭᱞᱟᱹ ᱥᱟᱱᱛᱟᱲᱚᱜ ᱢᱮ, ᱚᱱᱟ ᱛᱟᱭᱚᱢ ᱟᱢᱟᱜ ᱥᱚᱢᱟᱡᱽ ᱪᱟᱨᱪᱟᱣ ᱢᱮ᱾ ᱮᱱᱟᱝ ᱵᱷᱮᱞᱩ ᱨᱮᱱᱟᱜ ᱠᱟᱛᱷᱟᱢ ᱢᱮᱱᱮᱫ ᱛᱟᱦᱮᱸᱫ ᱥᱮ, ᱚᱱᱟ ᱵᱷᱮᱞᱩ ᱚᱠᱟ ᱦᱤᱞᱳᱜ ᱟᱢᱮᱢ ᱵᱩᱡᱟ ᱥᱚᱢᱟᱡᱽ ᱨᱮᱱᱟᱜ, ᱤᱱ ᱦᱤᱞᱳᱜ ᱚᱱᱟ ᱥᱚᱢᱟᱡᱽ ᱞᱟᱹᱜᱤᱫ ᱨᱩᱢ ᱠᱟᱛᱮ ᱟᱢ ᱚᱸᱰᱮ ᱪᱟᱞᱟᱜ ᱥᱟᱱᱟ ᱢᱮᱭᱟ, ᱢᱟᱹᱡᱷᱤ ᱵᱟᱠᱷᱳᱞ ᱨᱮ, ᱢᱟᱹᱡᱷᱤ ᱦᱟᱲᱟᱢ ᱴᱷᱮᱱ, ᱥᱟᱶᱛᱟ ᱛᱟᱞᱟᱨᱮ᱾ ᱯᱟᱹᱴᱷᱩᱣᱟᱹ ᱜᱟᱶᱛᱟ ᱞᱟᱹᱭᱫᱟ ᱡᱮ ᱚᱱᱟ ᱯᱚᱱᱭᱟ ᱫᱩᱨᱤᱵᱽ ᱨᱮᱱᱟᱜ ᱠᱟᱛᱷᱟ, ᱡᱟᱦᱟᱸ ᱞᱟᱠᱪᱟᱨ, ᱟᱹᱱ ᱟᱹᱨᱤ, ᱯᱟᱹᱨᱥᱤ ᱟᱨ ᱫᱷᱚᱨᱚᱢ᱾ ᱢᱮᱱᱠᱷᱟᱱ ᱱᱚᱜᱼᱚᱭ ᱡᱮ ᱡᱚᱠᱷᱚᱱ ᱥᱟᱱᱛᱟᱲᱟᱜ ᱫᱷᱚᱨᱚᱢ ᱠᱟᱛᱷᱟ ᱦᱤᱡᱩᱜ ᱠᱟᱱᱟ, ᱥᱟᱱᱛᱟᱲ ᱵᱷᱤᱛᱨᱤ ᱨᱮᱜᱮ ᱚᱠᱚᱭ ᱠᱚᱫᱚ ᱠᱚ ᱞᱟᱹᱭᱫᱟ ᱥᱟᱹᱨᱤ ᱫᱷᱚᱨᱚᱢ, ᱚᱠᱚᱭ ᱠᱚᱫᱚ ᱠᱚ ᱞᱟᱹᱭᱫᱟ ᱥᱟᱨᱱᱟ ᱫᱷᱚᱨᱚᱢ, ᱚᱠᱚᱭ ᱠᱚᱫᱚ ᱠᱚ ᱞᱟᱹᱭᱫᱟ ᱵᱤᱫᱤᱱ ᱫᱷᱚᱨᱚᱢ, ᱟᱨᱦᱚᱸ ᱚᱠᱚᱭ ᱠᱚᱫᱚ ᱠᱚ ᱞᱟᱹᱞᱟᱹᱭ ᱠᱟᱱᱟ ᱟᱹᱫᱤᱵᱟᱹᱥᱤ ᱫᱷᱚᱨᱚᱢ᱾ ᱩᱱᱟᱹᱜ ᱜᱟᱱ ᱦᱟᱹᱴᱤᱧ ᱢᱮᱱᱟᱜᱼᱟ ᱥᱟᱱᱛᱟᱲ ᱛᱟᱞᱟᱨᱮ᱾ ᱱᱚᱝᱠᱟᱱ ᱚᱠᱛᱚ ᱨᱮ ᱪᱤᱠᱟᱹᱛᱮ, ᱢᱟᱱᱮ, ᱱᱩᱠᱩ ᱥᱟᱱᱛᱟᱲᱮ ᱡᱩᱢᱤᱫ ᱠᱚᱣᱟ ᱱᱩᱭ ᱯᱟᱹᱴᱷᱩᱣᱟᱹ ᱜᱟᱶᱛᱟ? ᱱᱚᱣᱟ ᱦᱚᱸ ᱢᱤᱫᱴᱮᱱ ᱮᱰᱩᱠᱮᱥᱚᱱ ᱠᱟᱱᱟ᱾ ᱩᱭᱫᱟᱣᱩᱴ ᱮᱰᱩᱠᱮᱥᱚᱱ ᱛᱮ ᱪᱮᱫ ᱵᱟᱝ ᱦᱩᱭᱩᱜᱼᱟ᱾ ᱢᱤᱫᱴᱮᱱ ᱥᱟᱭᱠᱳᱞᱚᱡᱤ ᱨᱮᱱᱟᱜ ᱠᱟᱛᱷᱟᱧ ᱢᱮᱱᱫᱟ᱾ ᱢᱤᱫ ᱦᱚᱲ ᱥᱮᱛᱟᱭ ᱟᱹᱥᱩᱞ ᱠᱮᱫᱮᱭᱟ᱾ ᱚᱱᱟ ᱥᱟᱶ ᱥᱟᱶᱛᱮ ᱟᱨ ᱢᱤᱫᱴᱟᱝ ᱛᱟᱹᱨᱩᱵ ᱦᱚᱸᱭ ᱟᱹᱜᱩ ᱠᱮᱫᱮᱭᱟ᱾ ᱡᱚᱠᱷᱚᱱ ᱡᱚᱢᱮ ᱮᱢᱟ ᱠᱚᱣᱟ, ᱯᱩᱥᱤ ᱟᱨ ᱥᱮᱛᱟ ᱡᱚᱠᱷᱚᱱ ᱡᱚᱢᱮ ᱮᱢᱟ ᱠᱤᱱᱟ ᱥᱮ, ᱪᱮᱫ ᱮ ᱪᱤᱠᱟᱹᱭᱟ? ᱚᱱᱟ ᱥᱩᱨ ᱨᱮ ᱦᱟᱯᱟᱛᱮ ᱟᱹᱰᱤ ᱨᱟᱹᱜᱤ ᱫᱟᱞ ᱜᱚᱫ ᱠᱟᱜᱼᱟᱭ, ᱡᱟᱦᱟᱸ ᱨᱮᱱᱟᱜ ᱟᱣᱟᱡᱽ ᱫᱚ, ᱡᱟᱦᱟᱸ ᱥᱟᱰᱮ ᱫᱚ ᱛᱟᱹᱨᱩᱵ ᱫᱚ ᱵᱟᱭ ᱧᱮᱞ ᱧᱟᱢᱟ, ᱧᱮᱞ ᱫᱚ ᱵᱟᱭ ᱧᱮᱞ ᱧᱟᱢᱟ, ᱠᱤᱱᱛᱩ ᱟᱸᱡᱚᱢ ᱧᱟᱢᱟ᱾ ᱤᱱᱠᱷᱟᱱ ᱜᱮ ᱟᱫᱚ ᱛᱟᱹᱨᱩᱵ ᱫᱚ ᱴᱷᱤᱠ ᱚᱱᱟ ᱥᱟᱰᱮ ᱥᱟᱶ ᱥᱟᱶᱛᱮ ᱜᱚᱦᱚᱲ ᱥᱟᱦᱟᱭ ᱛᱟᱦᱮᱸᱫ ᱠᱚ᱾ ᱫᱤᱨᱜᱷᱚ ᱫᱤᱱ ᱱᱚᱝᱠᱟ ᱠᱟᱨᱵᱟᱨ ᱠᱟᱨᱵᱟᱨ ᱛᱮ, ᱠᱟᱨᱵᱟᱨ ᱠᱟᱨᱵᱟᱨ ᱛᱮ ᱧᱮᱞ ᱮᱱᱟ, ᱛᱟᱹᱨᱩᱵ ᱫᱚ ᱩᱱᱫᱚ ᱛᱟᱹᱨᱩᱵ ᱠᱟᱱᱟᱭ, ᱩᱱᱫᱚ ᱵᱩᱥᱟᱹᱜ ᱵᱟᱝ ᱠᱟᱱᱟᱭ᱾ ᱢᱮᱱᱠᱷᱟᱱ ᱩᱱᱤ ᱯᱩᱥᱤ ᱟᱨ ᱥᱮᱛᱟ ᱡᱚᱠᱷᱚᱱᱮ ᱧᱮᱞ ᱠᱤᱱᱟ, ᱩᱱ ᱛᱚ ᱵᱚᱛᱚᱨ ᱛᱮ ᱫᱟᱹᱲᱟᱭ᱾ ᱪᱮᱫᱟᱜ? ᱱᱚᱣᱟ ᱢᱤᱫᱴᱮᱱ ᱮᱰᱩᱠᱮᱥᱚᱱ ᱠᱟᱱᱟ ᱮᱵᱚᱝ ᱥᱟᱭᱠᱳᱞᱚᱡᱤᱠᱮᱞᱤ ᱮᱰᱩᱠᱮᱥᱚᱱ ᱠᱟᱱᱟ᱾ ᱟᱵᱚᱣᱟᱜ ᱵᱚᱦᱚᱜ ᱠᱚ ᱥᱮ ᱱᱚᱝᱠᱟ ᱠᱟᱛᱮ ᱜᱮ ᱟᱵᱚᱣᱟᱜ ᱵᱚᱦᱚᱜ ᱠᱚᱠᱚ ᱰᱟᱭᱵᱷᱟᱨᱴ ᱟᱠᱟᱫ ᱛᱟᱵᱚᱱᱟ, ᱡᱟᱦᱟᱸ ᱠᱷᱟᱹᱛᱤᱨ ᱛᱮ ᱚᱠᱚᱭ ᱛᱩᱲᱩᱠ ᱥᱩᱨ ᱨᱮ ᱢᱮᱱᱟᱜ ᱠᱚᱣᱟ ᱩᱱᱠᱩ ᱫᱚ ᱛᱩᱲᱩᱠ ᱫᱷᱚᱨᱚᱢ ᱠᱚ ᱚᱞᱚᱜ ᱠᱟᱱᱟ᱾ ᱠᱷᱨᱤᱥᱴᱟᱱ ᱡᱟᱦᱟᱸᱭ ᱠᱚ ᱦᱮᱡ ᱟᱠᱟᱱᱟ, ᱨᱮᱸᱜᱮᱡ ᱚᱨᱮᱡ ᱨᱮᱱᱟᱜ ᱥᱩᱡᱳᱜᱽ ᱧᱟᱢ ᱠᱟᱛᱮ ᱠᱷᱨᱤᱥᱴᱟᱱ ᱫᱷᱚᱨᱢᱚ ᱦᱩᱭ ᱟᱠᱟᱱᱟ᱾ ᱛᱮᱦᱮᱧ ᱠᱤᱪᱷᱩ ᱮᱰᱩᱠᱮᱴᱮᱰ ᱦᱚᱲ ᱩᱱᱠᱩ ᱠᱚ ᱞᱟᱹᱭᱫᱟ ᱟᱵᱚ ᱫᱚ ᱦᱤᱱᱫᱩ ᱠᱟᱱᱟ ᱵᱚᱱ᱾ ᱠᱤᱪᱷᱩ ᱟᱵᱚ ᱛᱟᱞᱟ ᱨᱮᱱᱟᱜ ᱠᱤᱪᱷᱩ ᱦᱚᱲ ᱢᱮᱱ ᱫᱟᱠᱚ ᱢᱟᱨᱟᱝ ᱵᱩᱨᱩ ᱫᱷᱚᱨᱚᱢ ᱠᱟᱱ ᱛᱟᱵᱚᱱᱟ᱾ ᱚᱠᱚᱭᱟᱜ ᱮᱰᱩᱠᱮᱥᱚᱱ ᱫᱚ ᱟᱹᱫᱤᱵᱟᱹᱥᱤ ᱫᱷᱚᱨᱚᱢ ᱨᱮ ᱴᱨᱟᱱᱥᱯᱷᱟᱨ ᱟᱠᱟᱱᱟ᱾ ᱟᱹᱫᱤᱵᱟᱹᱥᱤ ᱫᱷᱚᱨᱚᱢ ᱫᱚ ᱮᱠᱫᱚᱢ ᱨᱤᱥᱮᱱᱴ ᱠᱟᱱᱟ, ᱮᱠᱫᱚᱢ ᱨᱤᱥᱮᱱᱴ ᱠᱟᱱᱟ᱾ ᱢᱤᱫᱴᱟᱝ ᱠᱟᱛᱷᱟ ᱱᱚᱝᱠᱟᱧ ᱞᱟᱹᱭ ᱠᱟᱜ ᱜᱮ, ᱢᱟᱱᱮ ᱟᱹᱰᱤ ᱩᱛᱟᱹᱨ, ᱢᱟᱱᱮ ᱛᱚᱨᱠᱚ ᱵᱤᱛᱚᱨᱠᱚ ᱠᱷᱟᱹᱛᱤᱨ ᱛᱮ ᱦᱩᱭᱩᱜᱼᱟ ᱥᱮ, ᱡᱮ ᱤᱧ ᱭᱩ ᱤᱧ ᱵᱟᱵᱟ ᱫᱚ ᱥᱮ ᱦᱮᱸᱫᱮ ᱜᱮᱭᱟ ᱠᱤᱱ, ᱟᱨ ᱫᱤᱠᱩ ᱠᱩᱲᱤ ᱜᱤᱫᱽᱨᱟᱹ ᱫᱚ ᱟᱹᱰᱤ ᱪᱮᱦᱨᱟ ᱱᱟᱭ, ᱟᱫᱚ ᱥᱮ ᱩᱱᱤ ᱵᱚᱭᱮᱥ ᱟᱠᱟᱱ ᱨᱮᱦᱚᱸ ᱟᱹᱰᱤ ᱢᱚᱡᱽ ᱮ ᱧᱮᱞᱚᱜ ᱠᱟᱱᱛᱮ, ᱟᱫᱚ ᱤᱧ ᱨᱮᱱ ᱭᱳ ᱵᱟᱵᱟ ᱫᱚ ᱤᱧ ᱫᱚ ᱭᱳ ᱵᱟᱵᱟ ᱵᱟᱝ ᱥᱟᱱᱟᱧ ᱠᱟᱱᱟ, ᱞᱟᱹᱭᱫᱟ, "ᱭᱟ, ᱩᱱᱤ ᱜᱤᱧ ᱭᱳ ᱟᱭ ᱠᱷᱟᱱ ᱥᱮ ᱟᱹᱰᱤ ᱡᱳᱨ ᱵᱷᱟᱜᱮ ᱦᱩᱭ ᱠᱚᱜᱼᱟ᱾" ᱴᱷᱤᱠ ᱦᱚᱸᱜᱼᱚ ᱱᱚᱝᱠᱟᱱ ᱴᱷᱟᱶ ᱠᱷᱚᱱ, ᱢᱟᱱᱮ ᱜᱚᱭ ᱞᱚᱴᱚᱢ ᱠᱟᱛᱷᱟ ᱱᱚᱣᱟ ᱫᱚ, ᱡᱮ ᱦᱚᱸᱜᱼᱚ ᱱᱚᱣᱟ ᱟᱹᱫᱤᱵᱟᱹᱥᱤ ᱵᱚᱱ ᱞᱟᱹᱭ ᱞᱮᱠᱷᱟᱱ ᱡᱷᱚᱛᱚ ᱢᱤᱫ ᱜᱮᱭᱟ ᱵᱚᱱ, ᱢᱮᱱᱠᱷᱟᱱ ᱵᱟᱝ, ᱟᱢᱟᱜ ᱛᱟᱦᱞᱮ ᱠᱤ ᱨᱮᱦᱮᱫ ᱮᱢ ᱦᱤᱲᱤᱧ ᱛᱟᱢᱟ? ᱣᱟᱨᱞᱰ ᱨᱮ ᱟᱢ ᱡᱩᱫᱤ ᱮᱥᱴᱟᱵᱞᱤᱥ ᱥᱟᱱᱟᱭᱮᱫ ᱢᱮᱭᱟ, ᱛᱟᱦᱞᱮ ᱚᱱᱟ ᱫᱚ ᱪᱮᱫ ᱫᱷᱚᱨᱚᱢ ᱫᱚᱨᱠᱟᱨ? ᱱᱚᱣᱟ ᱢᱤᱫᱴᱟᱝ ᱟᱹᱰᱤ ᱢᱟᱨᱟᱝ ᱤᱢᱯᱚᱨᱴᱮᱱᱴ ᱠᱟᱛᱷᱟ ᱠᱟᱱᱟ᱾ ᱮᱨᱯᱚᱨ ᱦᱩᱭᱩᱜ ᱠᱟᱱᱟ ᱥᱟᱹᱨᱤ, ᱮᱨᱯᱚᱨ ᱦᱩᱭᱩᱜ ᱠᱟᱱᱟ ᱥᱟᱨᱱᱟ᱾ ᱟᱫᱚ ᱪᱮᱫ ᱪᱤᱠᱟᱹ ᱠᱟᱱᱟ? ᱛᱟᱦᱞᱮ ᱯᱟᱹᱴᱷᱩᱣᱟᱹ ᱜᱟᱶᱛᱟ ᱚᱠᱟᱴᱟᱜ ᱫᱷᱚᱨᱚᱢᱮ ᱞᱟᱹᱭᱟ? ᱵᱟᱝ, ᱯᱟᱹᱴᱷᱩᱣᱟᱹ ᱜᱟᱶᱛᱟ ᱫᱚ ᱚᱠᱟ ᱫᱷᱚᱨᱚᱢ ᱦᱚᱸ ᱵᱟᱭ ᱢᱮᱱᱟ᱾ ᱢᱤᱫ ᱜᱷᱟᱹᱲᱤ ᱢᱟᱲᱟᱝ ᱤᱧ ᱢᱮᱱᱮᱫ ᱛᱟᱦᱮᱸᱫ ᱞᱮᱠᱟ ᱡᱮ ᱥᱮᱢᱤᱱᱟᱨ ᱡᱟᱦᱟᱸ ᱠᱚᱱᱰᱟᱠᱴ ᱦᱩᱭ ᱞᱮᱱ ᱛᱟᱦᱮᱸᱫ, ᱚᱱᱟ ᱨᱮᱫᱚ ᱱᱚᱣᱟ ᱜᱮ, ᱟᱢ ᱚᱠᱟ ᱫᱷᱚᱨᱚᱢᱮᱢ ᱠᱩᱥᱤᱭᱟᱜᱼᱟ, ᱚᱱᱟ ᱫᱷᱚᱨᱚᱢ ᱪᱮᱛᱟᱱ ᱨᱮ 8 ᱛᱷᱮᱠᱮ 10 ᱯᱨᱤᱥᱴᱷᱟ ᱚᱞ ᱠᱟᱛᱮ ᱤᱧ ᱤᱢᱟᱹᱧ ᱢᱮ᱾ ᱟᱞᱮ ᱪᱮᱫ ᱞᱮ ᱪᱤᱠᱟᱹ ᱠᱟᱫᱟ, ᱚᱱᱟ ᱞᱮ ᱯᱨᱤᱱᱴ ᱠᱟᱫᱟ, ᱴᱟᱭᱤᱯ ᱠᱟᱛᱮ ᱟᱢ ᱚᱱᱟ ᱜᱮᱢ ᱯᱟᱲᱦᱟᱣ ᱟᱸᱡᱚᱢᱟ ᱟᱨ 100 ᱡᱚᱱ ᱫᱷᱚᱨᱚᱢ ᱜᱟᱹᱠᱷᱩᱲᱤᱭᱟᱹ ᱥᱟᱢᱟᱝ ᱨᱮ, ᱮᱵᱚᱝ ᱠᱨᱚᱥ ᱠᱚᱥᱪᱮᱱ ᱢᱮᱭᱟ ᱠᱚ᱾ ᱚᱱᱟ ᱨᱮᱱᱟᱜ ᱛᱮᱞᱟ ᱡᱩᱫᱤ ᱵᱟᱢ ᱮᱢ ᱫᱟᱲᱮᱭᱟᱜᱼᱟ, ᱟᱢ ᱡᱟᱦᱟᱸ ᱫᱷᱚᱨᱚᱢ ᱛᱮᱦᱮᱧᱮᱢ ᱯᱟᱹᱛᱭᱟᱹᱣᱟᱜ ᱠᱟᱱᱟ, ᱚᱱᱟ ᱫᱷᱚᱨᱚᱢ ᱨᱮᱱᱟᱜ ᱤᱛᱤᱦᱟᱥ ᱪᱮᱫ ᱠᱟᱱᱟ, ᱚᱱᱟ ᱫᱷᱚᱨᱚᱢ ᱨᱮᱱᱟᱜ ᱥᱟᱱᱛᱟᱲ ᱡᱟᱹᱛ ᱥᱟᱞᱟᱜ ᱢᱮᱥᱟᱜ ᱴᱷᱟᱶ ᱚᱠᱟ ᱴᱷᱮᱱ ᱠᱟᱱ ᱛᱟᱭᱟ, ᱟᱢ ᱱᱚᱣᱟ ᱞᱟᱹᱭ ᱯᱨᱚᱛᱤᱥᱴᱷᱟ ᱞᱟᱜᱟᱣ ᱟᱢᱟ ᱡᱮ ᱣᱟᱨᱞᱰ ᱨᱮ ᱱᱚᱣᱟ ᱫᱷᱚᱨᱚᱢ ᱜᱮ ᱥᱚᱨᱮᱥᱟ᱾ ᱟᱢ ᱡᱩᱫᱤ ᱱᱚᱣᱟᱢ ᱥᱴᱟᱵᱞᱤᱥ ᱫᱟᱲᱮᱭᱟᱜᱼᱟ, ᱚᱱᱟ ᱫᱷᱚᱨᱚᱢ ᱵᱚᱱ ᱟᱯᱱᱟᱨᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ ᱱᱚᱣᱟ, ᱡᱟᱦᱟᱸᱭ ᱠᱚ ᱛᱮᱦᱮᱧ ᱫᱷᱚᱨᱚᱢ ᱫᱷᱚᱨᱚᱢ ᱠᱟᱛᱮ ᱥᱟᱢᱟᱝ ᱠᱟᱛᱮ ᱠᱚ ᱨᱚᱲ ᱮᱫᱟ ᱥᱮ, ᱩᱱᱠᱩᱣᱟᱜ ᱱᱚᱞᱮᱡᱽ ᱚᱱᱟ ᱫᱷᱚᱨᱚᱢ ᱪᱮᱛᱟᱱ ᱨᱮ ᱮᱠᱫᱚᱢ ᱡᱤᱨᱳ ᱜᱮᱭᱟ, ᱮᱠᱫᱚᱢ ᱡᱤᱨᱳ ᱜᱮᱭᱟ᱾ ᱠᱷᱟᱹᱞᱤ ᱠᱚ ᱢᱮᱱ ᱮᱫᱟ, "ᱥᱮᱫᱟᱭ ᱠᱷᱚᱱ ᱞᱮ ᱢᱟᱱᱟᱣ ᱟᱹᱜᱩᱭᱮᱫᱟ", ᱛᱤᱱᱟᱹᱜ ᱥᱮᱫᱟᱭ, ᱚᱱᱟ ᱨᱮᱱᱟᱜ ᱠᱤᱱᱛᱩ ᱪᱮᱫ ᱛᱮᱫ ᱦᱚᱸ ᱵᱟᱹᱪᱩᱜᱼᱟ᱾ ᱦᱚᱸᱜᱼᱚ ᱱᱚᱰᱮ ᱜᱮ ᱯᱟᱹᱴᱷᱩᱣᱟᱹ ᱜᱟᱶᱛᱟᱭ ᱢᱮᱱᱫᱟ ᱡᱮ ᱱᱚᱣᱟ ᱡᱩᱫᱤᱢ ᱪᱚᱨᱪᱟᱭ ᱠᱷᱟᱱ, ᱱᱚᱣᱟ ᱦᱚᱸ ᱵᱤᱜᱽᱜᱟᱱ ᱵᱷᱤᱛᱛᱤᱠ ᱪᱚᱨᱪᱟ ᱫᱚᱨᱠᱟᱨ, ᱱᱚᱣᱟ ᱡᱩᱫᱤᱢ ᱪᱚᱨᱪᱟᱭ ᱠᱷᱟᱱ, ᱱᱚᱣᱟ ᱯᱷᱤᱞᱳᱡᱚᱯᱷᱤ ᱵᱷᱤᱛᱛᱤᱠ ᱪᱚᱨᱪᱟᱭ ᱫᱚᱨᱠᱟᱨ᱾ ᱮᱵᱚᱝ ᱡᱮᱦᱮᱛᱩ ᱱᱤᱛᱚᱜ ᱫᱚ ᱚᱠᱟ ᱫᱷᱚᱨᱚᱢ ᱦᱚᱸ ᱟᱵᱚᱣᱟᱜ ᱠᱳᱰ ᱨᱮ ᱵᱟᱹᱪᱩᱜᱼᱟ, ᱟᱢ ᱫᱚ ᱚᱱᱠᱟ ᱜᱮ ᱚᱞ ᱦᱟᱛᱟᱲ ᱢᱮ, ᱚᱱᱠᱟ ᱜᱮ ᱚᱞ ᱦᱟᱛᱟᱲ ᱢᱮ᱾ ᱮᱱᱠᱷᱟᱱ ᱟᱢ ᱛᱟᱞᱟᱨᱮ ᱢᱤᱫᱴᱟᱝ ᱢᱳᱴᱳ ᱛᱟᱦᱮᱸ ᱫᱚᱨᱠᱟᱨ ᱡᱮ ᱟᱢ ᱥᱟᱞᱟᱜ ᱤᱧᱟᱹᱜ ᱞᱟᱹᱲᱦᱟᱹᱭ ᱫᱚ ᱵᱟᱝ ᱠᱟᱱᱟ ᱵᱚᱭᱦᱟ, ᱥᱟᱨᱱᱟ ᱥᱟᱞᱟᱜ ᱥᱟᱹᱨᱤᱭᱟᱜ ᱞᱟᱹᱲᱦᱟᱹᱭ ᱫᱚ ᱵᱟᱝ ᱠᱟᱱᱟ ᱵᱚᱭᱦᱟ᱾ ᱟᱵᱚ ᱫᱚ ᱣᱟᱨᱞᱰ ᱨᱮ ᱥᱴᱟᱵᱞᱤᱥᱰᱚᱜ ᱞᱟᱹᱜᱤᱫ ᱮᱵᱚᱝ ᱫᱷᱟᱹᱨᱛᱤ ᱯᱩᱨᱤ ᱨᱮ ᱡᱷᱚᱛᱚ ᱫᱷᱚᱨᱚᱢ ᱠᱷᱚᱱ ᱡᱮ ᱤᱧᱟᱹᱜ ᱫᱷᱚᱨᱚᱢ ᱥᱚᱨᱮᱥᱟ, ᱚᱠᱟᱴᱟᱜ ᱦᱩᱭ ᱫᱟᱲᱮᱭᱟᱜᱼᱟ? ᱯᱟᱹᱴᱷᱩᱣᱟᱹ ᱜᱟᱶᱛᱟ ᱵᱷᱤᱛᱤᱨ ᱨᱮ ᱱᱤᱥᱪᱚᱭ ᱪᱤᱱᱛᱟᱹ ᱵᱷᱟᱵᱽᱱᱟ ᱢᱮᱱᱟᱜᱼᱟ, ᱢᱮᱱᱠᱷᱟᱱ ᱚᱱᱟ ᱟᱢ ᱞᱟᱦᱟ ᱢᱤᱫᱴᱟᱝ ᱵᱨᱮᱱ ᱡᱩᱫᱤ ᱟᱢ ᱵᱟᱢ ᱣᱟᱥ ᱫᱟᱲᱮᱭᱟᱜᱼᱟ, ᱚᱱᱟ ᱟᱹᱣᱦᱟᱹ ᱞᱟᱹᱭ ᱠᱟᱜ ᱦᱚᱸ ᱠᱟᱹᱭᱡᱟᱹ ᱥᱤᱨᱡᱟᱹᱜᱼᱟ᱾ ᱚᱱᱟ ᱠᱷᱟᱹᱛᱤᱨ ᱛᱮ ᱟᱹᱰᱤ ᱴᱮᱠᱴᱯᱷᱩᱞ, ᱱᱚᱣᱟ ᱫᱚ ᱡᱮᱦᱮᱛᱩ ᱥᱮᱱᱥᱤᱴᱤᱵᱷ ᱴᱷᱟᱶ ᱠᱟᱱᱟ, ᱴᱮᱠᱴᱯᱷᱩᱞ ᱯᱟᱹᱴᱷᱩᱣᱟᱹ ᱜᱟᱶᱛᱟ ᱠᱟᱨᱵᱟᱨᱮ ᱮᱦᱚᱵ ᱟᱠᱟᱫᱟ, ᱚᱞᱨᱮᱰᱤ ᱮᱦᱚᱵ ᱟᱠᱟᱫᱟᱭ᱾ ᱟᱪᱪᱷᱟ, ᱡᱟᱦᱟᱸ ᱫᱚ ᱯᱟᱹᱴᱷᱩᱣᱟᱹ ᱜᱟᱶᱛᱟ ᱡᱟᱦᱟᱸ ᱫᱚ ᱱᱩᱱᱟᱹᱜ ᱜᱟᱱ ᱠᱟᱹᱢᱤ ᱠᱮᱫᱟᱭ, ᱛᱚ ᱡᱟᱦᱟᱸ ᱯᱮ ᱞᱟᱹᱭ ᱠᱮᱫᱟ, ᱛᱚ ᱱᱚᱣᱟ ᱤᱫᱤ ᱠᱟᱛᱮ ᱡᱟᱦᱟᱸ ᱫᱷᱚᱨᱚᱢ ᱤᱫᱤ ᱠᱟᱛᱮ ᱮᱴᱟᱜ ᱥᱮᱫ ᱠᱚ ᱪᱟᱞᱟᱜ ᱠᱟᱱᱟ, ᱡᱟᱦᱟᱸ ᱤᱫᱤ ᱠᱟᱛᱮ ᱛᱟᱦᱚᱞᱮ ᱯᱟᱹᱴᱷᱩᱣᱟᱹ ᱜᱟᱶᱛᱟ ᱱᱚᱣᱟ ᱤᱫᱤ ᱠᱟᱛᱮ ᱩᱱᱠᱩ ᱦᱚᱲ ᱠᱚ ᱡᱟᱦᱟᱸᱭ ᱠᱚ ᱮᱴᱟᱜ ᱥᱮᱫ ᱠᱚᱱᱵᱷᱟᱨᱴᱚᱜ ᱠᱟᱱᱟ, ᱡᱟᱦᱟᱸᱭ ᱠᱚ ᱪᱟᱞᱟᱜ ᱠᱟᱱᱟ, ᱪᱮᱫ ᱢᱮᱛᱟ ᱠᱚᱣᱟ ᱟᱨᱠᱤ? ᱯᱟᱹᱴᱷᱩᱣᱟᱹ ᱜᱟᱶᱛᱟ ᱮᱠᱫᱚᱢ ᱥᱯᱚᱥᱴᱚ ᱵᱚᱠᱛᱚᱵᱵᱚ ᱫᱚ ᱱᱚᱣᱟ ᱜᱮ ᱠᱟᱱᱟ, ᱟᱵᱚ ᱥᱟᱱᱟᱢ ᱥᱟᱱᱛᱟᱲ ᱞᱟᱹᱜᱤᱫ, ᱥᱟᱱᱟᱢ ᱥᱟᱱᱛᱟᱲ ᱠᱚᱴᱷᱮᱱ ᱡᱟᱸᱜᱟ ᱡᱟᱯᱟᱜ ᱱᱮᱦᱚᱨ ᱠᱟᱛᱮ ᱢᱮᱱᱟᱭ, ᱵᱚᱭᱦᱟ ᱠᱚ, ᱤᱧ ᱨᱮᱱ ᱟᱭᱳ ᱵᱟᱵᱟ, ᱯᱟᱹᱴᱷᱩᱣᱟᱹ ᱜᱟᱶᱛᱟ ᱨᱮᱱ ᱟᱭᱳ ᱵᱟᱵᱟ, ᱜᱩᱱ ᱢᱟᱱᱟᱣᱟᱱ ᱦᱚᱲ, ᱥᱮᱪᱮᱫ ᱟᱹᱠᱤᱞᱟᱱ ᱦᱚᱲ ᱴᱷᱮᱱ ᱡᱮ ᱡᱟᱦᱟᱱᱟᱜ ᱜᱮ ᱟᱢᱮᱢ ᱢᱮᱱᱟ, ᱢᱤᱫ ᱠᱟᱛᱷᱟ ᱛᱮ ᱚᱱᱟᱜᱮ ᱴᱷᱤᱠ ᱠᱟᱱᱟ, ᱱᱚᱜᱼᱚ ᱱᱚᱣᱟ ᱴᱷᱟᱶ ᱨᱮ ᱟᱞᱚᱵᱚᱱ ᱛᱟᱦᱮᱱ ᱢᱟ᱾ ᱟᱢ ᱥᱟᱹᱨᱤ ᱵᱟᱛᱟᱣ ᱨᱮᱱᱟᱜ ᱦᱤᱢᱢᱚᱛ ᱡᱟᱛᱮ ᱛᱟᱦᱮᱱ ᱛᱟᱢ ᱢᱟ, ᱚᱠᱟ ᱥᱟᱹᱨᱤ ᱠᱟᱱᱟ, ᱚᱠᱟ ᱮᱲᱮ ᱠᱟᱱᱟ᱾ ᱚᱱᱟ ᱫᱚ ᱫᱷᱚᱨᱚᱢ ᱪᱮᱛᱟᱱ ᱨᱮ ᱦᱩᱭ ᱫᱟᱲᱮᱭᱟᱜᱼᱟ, ᱠᱟᱞᱪᱟᱨ ᱪᱮᱛᱟᱱ ᱨᱮ ᱦᱩᱭ ᱫᱟᱲᱮᱭᱟᱜᱼᱟ, ᱟᱹᱱ ᱟᱹᱨᱤ ᱪᱮᱛᱟᱱ ᱨᱮ ᱦᱩᱭ ᱫᱟᱲᱮᱭᱟᱜᱼᱟ᱾ ᱟᱢ ᱡᱩᱫᱤ ᱵᱟᱝ ᱵᱩᱡᱽ ᱠᱟᱛᱮ ᱜᱮᱨᱮᱱᱴᱤ ᱥᱟᱞᱟᱜ ᱮᱢ ᱠᱟᱹᱢᱤᱭᱟ, ᱛᱟᱦᱚᱞᱮ ᱠᱷᱟᱱ ᱫᱚ ᱟᱢ ᱫᱚᱢ ᱪᱟᱝᱲᱟ ᱪᱟᱞᱟᱜ ᱜᱮᱭᱟ᱾ ᱮᱠᱫᱚᱢ ᱯᱩᱥᱴᱟᱹ ᱯᱩᱥᱴᱤ ᱠᱟᱛᱷᱟ ᱫᱚ ᱱᱚᱣᱟ ᱠᱟᱱᱟ, ᱜᱮᱨᱮᱱᱴᱤ ᱥᱟᱞᱟᱜ ᱟᱞᱚᱯᱮ ᱠᱟᱹᱢᱤᱭᱟ᱾ ᱦᱮᱡ ᱟᱹᱜᱩᱜ ᱠᱟᱱᱟ, ᱟᱢ ᱡᱩᱫᱤ ᱚᱞᱚᱜ ᱯᱟᱲᱦᱟᱣ ᱦᱚᱲ ᱠᱟᱱᱟᱢ, ᱚᱞᱚᱜ ᱯᱟᱲᱦᱟᱣ ᱢᱟᱱᱮ ᱪᱮᱫ? ᱚᱞᱚᱜ ᱯᱟᱲᱦᱟᱣ ᱦᱚᱲ ᱫᱚ ᱚᱱᱟ ᱠᱚ ᱠᱟᱹᱢᱤᱭᱟ, ᱨᱤᱥᱟᱨᱪᱮᱵᱮᱞ ᱠᱟᱹᱢᱤ, ᱜᱚᱵᱮᱥᱚᱱᱟᱢᱩᱞᱚᱠ ᱠᱟᱹᱢᱤ ᱠᱚ ᱠᱟᱹᱢᱤᱭᱟ᱾ ᱮᱵᱚᱝ ᱟᱡ ᱠᱷᱚᱱ ᱦᱚᱸ ᱡᱟᱦᱟᱸᱭ ᱡᱩᱫᱤ ᱢᱚᱡᱽ ᱮ ᱢᱮᱱᱟ, ᱵᱮᱥ ᱮ ᱢᱮᱱᱟ, ᱚᱱᱟᱭ ᱟᱯᱱᱟᱨᱟ᱾ ᱱᱚᱜᱼᱚᱭ ᱡᱮ ᱯᱳᱯ ᱦᱩᱭᱤᱯ ᱠᱚ ᱮᱢᱟᱫᱮ ᱛᱟᱦᱮᱸᱫ ᱜᱮᱞᱤᱞᱤᱭᱳ, ᱜᱚᱡ ᱠᱮᱫᱮᱭᱟ ᱠᱚ, ᱢᱮᱱᱠᱷᱟᱱ 365 ᱵᱚᱪᱷᱚᱨ ᱛᱟᱭᱚᱢ ᱩᱱᱠᱩ ᱠᱚ ᱥᱤᱠᱟᱹᱨ ᱟᱠᱟᱫᱟ ᱡᱮ ᱜᱮᱞᱤᱞᱤᱭᱳ ᱴᱷᱤᱠ ᱮ ᱛᱟᱦᱮᱸ ᱠᱟᱱᱟ, ᱜᱮᱞᱤᱞᱤᱭᱳ ᱴᱷᱤᱠ ᱮ ᱛᱟᱦᱮᱸ ᱠᱟᱱᱟ᱾ ᱚᱱᱠᱟᱜᱮ ᱚᱱᱟ ᱤᱛᱤᱦᱟᱥ ᱡᱩᱫᱤ ᱟᱢ ᱴᱷᱮᱱ ᱵᱟᱰᱟᱭ ᱛᱟᱦᱮᱱᱟ ᱡᱮ ᱜᱮᱞᱤᱞᱤᱭᱳ ᱴᱷᱤᱠ ᱮ ᱛᱟᱦᱮᱸ ᱠᱟᱱᱟ, ᱱᱩᱠᱩ ᱣᱟᱨᱞᱰ ᱨᱮᱱ ᱥᱟᱥᱚᱱᱤᱭᱟᱹ ᱫᱷᱚᱨᱚᱢ ᱥᱟᱢᱟᱝ ᱠᱟᱛᱮ ᱡᱟᱦᱟᱸᱭ ᱠᱚ ᱠᱟᱨᱵᱟᱨ ᱛᱟᱦᱮᱸᱫ, ᱩᱱᱠᱩ ᱫᱚ ᱵᱷᱩᱞ ᱠᱚ ᱛᱟᱦᱮᱸ ᱠᱟᱱᱟ, ᱩᱱᱠᱩ ᱯᱳᱯ ᱛᱟᱠᱚ ᱜᱮᱠᱚ ᱥᱤᱠᱟᱹᱨ ᱠᱮᱫᱟ᱾ ᱛᱟᱦᱞᱮ ᱥᱟᱱᱛᱟᱲ ᱥᱚᱢᱟᱡᱽ ᱨᱮᱱ ᱢᱟᱱᱣᱟ ᱠᱚ ᱛᱮᱦᱮᱧ ᱵᱩᱡᱽ ᱞᱟᱜᱟᱣ ᱠᱚᱣᱟ ᱡᱮ ᱟᱞᱮ ᱫᱚ ᱩᱱᱟᱹᱜ 365 ᱵᱚᱪᱷᱚᱨ ᱫᱷᱟᱹᱨᱤᱡ ᱟᱞᱮ ᱫᱚ ᱚᱠᱛᱚ ᱟᱞᱚ ᱞᱮ ᱠᱷᱮᱢᱟᱣ ᱢᱟ᱾ ᱱᱤᱛ ᱜᱮ ᱤᱧ ᱡᱩᱫᱤᱧ ᱵᱷᱩᱞᱤᱧ ᱢᱮᱱᱮᱫ ᱠᱷᱟᱱ, ᱱᱤᱛ ᱜᱮ ᱤᱧ ᱫᱚ ᱠᱟᱨᱮᱠᱥᱚᱱ ᱫᱚᱨᱠᱟᱨ ᱛᱤᱧ᱾ ᱩᱱᱟᱹᱜ ᱥᱮᱨᱢᱟ ᱨᱮ ᱚᱯᱮᱠᱷᱟᱭᱤᱧ ᱪᱮᱫᱟᱜ? ᱮᱵᱚᱝ ᱛᱟᱦᱞᱮ ᱩᱱᱠᱩ ᱴᱷᱮᱱ ᱥᱮᱴᱮᱨᱚᱜ ᱨᱮᱱᱟᱜ ᱯᱟᱹᱴᱷᱩᱣᱟᱹ ᱜᱟᱶᱛᱟ ᱦᱚᱨᱟ ᱪᱮᱫ ᱠᱟᱱᱟ? ᱯᱟᱹᱴᱷᱩᱣᱟᱹ ᱜᱟᱶᱛᱟ ᱥᱮᱴᱮᱨᱚᱜ ᱨᱮᱱᱟᱜ ᱟᱭᱢᱟ ᱦᱚᱨᱟ ᱢᱮᱱᱟᱜᱼᱟ᱾ ᱮᱱᱟᱝ ᱢᱤᱫ ᱜᱷᱟᱹᱲᱤ ᱢᱟᱲᱟᱝ ᱤᱧ ᱢᱮᱱ ᱠᱮᱫ ᱞᱮᱠᱟ, ᱯᱩᱛᱷᱤ ᱯᱚᱛᱚᱵ ᱡᱟᱦᱟᱸ ᱞᱮᱠᱟ ᱢᱮᱱᱟᱜᱼᱟ, ᱱᱚᱜᱼᱚᱭ ᱡᱮ ᱵᱤᱵᱷᱤᱱᱱᱚ ᱥᱟᱶᱛᱟ ᱥᱮᱪᱮᱫ ᱟᱠᱷᱲᱟ ᱡᱟᱦᱟᱸ ᱞᱮᱠᱟ ᱢᱮᱱᱟᱜᱼᱟ, ᱥᱠᱤᱞ ᱰᱮᱵᱷᱞᱚᱯᱢᱮᱱᱴ ᱯᱨᱳᱜᱨᱟᱢ ᱡᱟᱦᱟᱸ ᱞᱮᱠᱟ ᱢᱮᱱᱟᱜᱼᱟ, ᱤᱭᱩᱴᱤᱭᱩᱵᱽ ᱪᱮᱱᱮᱞ ᱡᱟᱦᱟᱸ ᱞᱮᱠᱟ ᱢᱮᱱᱟᱜᱼᱟ, ᱟᱞᱮ ᱥᱮᱴᱮᱨᱚᱜ ᱠᱟᱱᱟᱞᱮ᱾ ᱚᱱᱟ ᱫᱚ ᱤᱭᱩᱴᱤᱭᱩᱵᱽ ᱪᱮᱱᱮᱞ ᱛᱟᱞᱟᱛᱮ, ᱚᱞᱵᱮᱞ ᱛᱟᱞᱟᱛᱮ, ᱚᱱᱟ ᱥᱟᱶ ᱥᱟᱶᱛᱮ ᱜᱨᱟᱣᱩᱱᱰ ᱞᱮᱵᱮᱞ ᱨᱮᱦᱚᱸ ᱞᱮ ᱪᱟᱞᱟᱜ ᱠᱟᱱᱟ᱾ ᱟᱥᱟᱢ ᱨᱮ ᱚᱱᱠᱟ ᱟᱹᱰᱤ ᱩᱛᱟᱹᱨ ᱠᱷᱨᱤᱥᱴᱟᱱ ᱠᱚ ᱥᱟᱱᱛᱟᱲ᱾ ᱟᱥᱟᱢ ᱨᱮ ᱯᱨᱚᱪᱩᱨ ᱥᱟᱱᱛᱟᱲ ᱠᱚ ᱠᱷᱨᱤᱥᱴᱟᱱ ᱞᱮᱱᱟ, ᱢᱮᱱᱠᱷᱟᱱ ᱱᱤᱛᱚᱜ ᱫᱚ ᱮᱠᱫᱚᱢ ᱵᱟᱹᱭ ᱵᱟᱹᱭ ᱛᱮ, ᱵᱟᱹᱭ ᱵᱟᱹᱭ ᱛᱮ ᱟᱥᱟᱢ ᱨᱮ ᱥᱟᱱᱛᱟᱲ ᱨᱩᱣᱟᱹᱲᱚᱜ ᱠᱟᱱᱟ ᱠᱚ᱾ ᱱᱚᱣᱟ ᱦᱩᱭᱩᱜ ᱠᱟᱱᱟ ᱯᱷᱮᱠᱴ᱾ ᱟᱪᱪᱷᱟ, ᱟᱭᱢᱟ ᱜᱚᱴᱟᱝ ᱥᱚᱝᱜᱚᱴᱷᱚᱱ ᱢᱮᱱᱟᱜ ᱠᱚᱣᱟ, ᱟᱨ ᱱᱚᱰᱮ ᱡᱟ, ᱢᱟᱱᱮ ᱵᱟᱝᱞᱟ ᱨᱮᱱᱟᱜ ᱠᱟᱛᱷᱟ ᱜᱤᱧ ᱞᱟᱹᱭᱫᱟ, ᱡᱮ ᱩᱱᱟᱹᱜ ᱜᱟᱱ ᱥᱚᱝᱜᱚᱴᱷᱚᱱ ᱛᱟᱦᱮᱸ ᱠᱟᱛᱮ ᱦᱚᱸ ᱠᱤᱱᱛᱩ ᱟᱵᱚᱣᱟᱜ ᱟᱹᱫᱤᱵᱟᱹᱥᱤ ᱥᱟᱱᱛᱟᱲ ᱠᱚᱣᱟᱜ ᱡᱮ ᱱᱩᱱᱟᱹᱜ ᱮᱴᱠᱮᱴᱚᱬᱮ ᱡᱟᱦᱟᱸ ᱛᱤᱱᱟᱹᱜ ᱢᱮᱱᱟᱜᱼᱟ, ᱛᱚ ᱚᱱᱟ ᱠᱚ ᱢᱟᱱᱮ ᱟᱨᱚ ᱫᱤᱱ ᱫᱤᱱ ᱛᱮ ᱢᱟᱱᱮ ᱵᱟᱝ ᱥᱚᱞᱦᱮᱜ ᱠᱟᱱᱟ ᱪᱮᱫᱟᱜ ᱟᱨᱠᱤ? ᱪᱮᱫ ᱮ ᱞᱟᱹᱭᱟ ᱯᱟᱹᱴᱷᱩᱣᱟᱹ ᱜᱟᱶᱛᱟ ᱱᱚᱣᱟ ᱤᱫᱤ ᱠᱟᱛᱮ? ᱟᱪᱪᱷᱟ, ᱵᱮᱯᱟᱨ ᱫᱚ ᱦᱩᱭᱩᱜ ᱠᱟᱱᱟ ᱱᱚᱣᱟ, ᱢᱟᱡᱷᱮ ᱢᱟᱡᱷᱮ ᱫᱚ ᱱᱚᱝᱠᱟ ᱦᱩᱭ ᱠᱟᱱᱟ, ᱢᱚᱱᱮ ᱠᱟᱜ ᱯᱮ ᱢᱤᱫᱴᱟᱝ ᱥᱟᱵᱚᱱ ᱨᱮᱱᱟᱜ ᱫᱟᱢ ᱦᱩᱭᱩᱜ ᱠᱟᱱᱟ 50 ᱴᱟᱠᱟ, ᱞᱟᱠᱥ, ᱤᱱᱴᱟᱨᱱᱮᱥᱱᱮᱞ ᱞᱟᱠᱥ᱾ ᱟᱫᱚ ᱤᱧᱟᱹᱜ ᱚᱡᱚᱜ ᱨᱮᱱᱟᱜ ᱤᱪᱪᱷᱟᱹ ᱢᱮᱱᱟᱜᱼᱟ ᱫᱚᱢᱮ, ᱛᱟᱦᱞᱮ ᱠᱤᱨᱤᱧ ᱞᱟᱜᱟᱣ ᱤᱧᱟ᱾ ᱟᱹᱰᱤ ᱠᱚᱥᱴᱚ ᱠᱟᱛᱮ 20 ᱴᱟᱠᱟᱧ, 80 ᱴᱟᱠᱟᱧ ᱡᱚᱜᱟᱲ ᱠᱮᱫᱟ᱾ ᱫᱚᱠᱟᱱᱤ ᱤᱢᱟᱹᱧᱟᱭ ᱠᱤ? ᱵᱟᱭ ᱤᱢᱟᱹᱧᱟ᱾ ᱟᱵᱚᱣᱟᱜ ᱫᱚᱥᱟ ᱫᱚ ᱱᱚᱝᱠᱟ ᱦᱩᱭ ᱠᱟᱱᱟ᱾ ᱯᱟᱹᱴᱷᱩᱣᱟᱹ ᱜᱟᱶᱛᱟ ᱟᱭᱢᱟ ᱤᱪᱪᱷᱟᱹ ᱛᱟᱭ, ᱢᱮᱱᱠᱷᱟᱱ ᱤᱪᱪᱷᱟᱹ ᱛᱟᱦᱮᱸ ᱞᱮᱱᱠᱷᱟᱱ ᱛᱚ ᱵᱟᱝ ᱜᱟᱱᱚᱜᱼᱟ ᱥᱮ᱾ ᱟᱢ ᱫᱚ 50 ᱴᱟᱠᱟ ᱡᱚᱜᱟᱲ ᱠᱟᱛᱮ ᱜᱮ ᱟᱢ ᱫᱚ ᱪᱟᱞᱟᱜ ᱞᱟᱜᱟᱣ ᱟᱢᱟ ᱚᱱᱟ ᱫᱚᱠᱟᱱ ᱥᱩᱨ ᱨᱮ᱾ ᱢᱟᱱᱮ ᱫᱚ ᱱᱚᱣᱟᱧ ᱢᱮᱱᱫᱟ, ᱩᱱᱟᱹᱜ ᱫᱟᱲᱮ ᱵᱟᱹᱪᱩᱜ ᱛᱟᱭᱟ᱾ ᱪᱮᱫᱟᱜ? ᱥᱚᱝᱜᱚᱴᱷᱚᱱ ᱨᱮᱱᱟᱜ ᱵᱷᱮᱯᱮᱜᱮᱫ ᱢᱮᱱᱟᱜᱼᱟ᱾ ᱚᱲᱟᱜ ᱵᱷᱤᱛᱤᱨ ᱨᱮ ᱟᱢ ᱦᱚᱸ ᱡᱟᱦᱟᱸ ᱞᱮᱠᱟ ᱞᱟᱹᱲᱦᱟᱹᱭ ᱛᱟᱢ ᱟᱵᱚ ᱵᱷᱤᱛᱤᱨ ᱨᱮ, ᱱᱩᱭ ᱥᱚᱝᱜᱚᱴᱷᱚᱱ ᱟᱢ ᱵᱟᱭ ᱠᱩᱥᱤᱭᱟᱢᱟ, ᱦᱟᱹᱱᱤ ᱥᱚᱝᱜᱚᱴᱷᱚᱱ ᱟᱢ ᱵᱟᱭ ᱠᱩᱥᱤᱭᱟᱢᱟ, ᱢᱮᱱᱠᱷᱟᱱ ᱚᱱᱟ ᱨᱮᱱᱟᱜ ᱠᱟᱨᱚᱱ ᱵᱟᱠᱚ ᱵᱩᱡᱟ ᱠᱤᱱᱛᱩ ᱮᱴᱟᱜ ᱥᱚᱝᱜᱚᱴᱷᱚᱱ ᱠᱚ᱾ ᱱᱚᱣᱟ ᱦᱩᱭᱩᱜ ᱠᱟᱱᱟ ᱟᱥᱪᱚᱨᱡᱚ ᱠᱟᱛᱷᱟ ᱫᱚ ᱱᱚᱣᱟ ᱠᱟᱱᱟ, ᱥᱟᱢᱟᱝ ᱫᱟᱯᱨᱟᱢ ᱫᱩᱯᱲᱩᱵ ᱠᱟᱛᱮ ᱨᱚᱯᱚᱲᱚᱜ ᱞᱟᱹᱜᱤᱫ ᱦᱚᱸ ᱦᱤᱢᱢᱚᱛ ᱵᱟᱹᱪᱩᱜ ᱛᱟᱠᱚᱣᱟ᱾ ᱟᱥᱪᱚᱨᱡᱚ ᱠᱟᱛᱷᱟ ᱠᱚᱫᱚ ᱱᱚᱣᱟ ᱠᱟᱱᱟ, ᱢᱮᱱᱠᱷᱟᱱ ᱟᱡ ᱫᱚ ᱟᱡ ᱞᱮᱠᱟ ᱜᱮ ᱛᱟᱦᱮᱱᱟᱭ᱾ ᱠᱷᱟᱱ ᱪᱤᱠᱟᱹᱜ ᱠᱟᱱᱟ, ᱟᱵᱚ ᱛᱟᱞᱟᱨᱮ ᱡᱟᱦᱟᱸ ᱡᱩᱢᱤᱫ ᱫᱟᱲᱮ ᱛᱮᱭᱟᱨ ᱨᱟᱠᱟᱵ ᱠᱚᱜᱼᱟ, ᱚᱸᱰᱮ ᱠᱷᱚᱱ ᱟᱢᱮᱢ ᱦᱟᱹᱥᱩᱲᱚᱜ ᱠᱟᱱᱟ᱾ ᱟᱫᱚ ᱡᱟᱦᱟᱸ ᱛᱤᱱᱟᱹᱜ ᱠᱟᱹᱢᱤ ᱫᱚᱨᱠᱟᱨ, ᱟᱫᱚ ᱩᱱᱟᱹᱜ ᱚᱱᱟ ᱴᱷᱟᱶ ᱨᱮᱫᱚ ᱥᱮ ᱵᱟᱵᱚᱱ ᱥᱮᱴᱮᱨ ᱫᱟᱲᱮᱭᱟᱜ ᱠᱟᱱᱟ᱾ ᱟᱨ ᱢᱤᱫᱴᱟᱝ ᱫᱚᱥᱟᱨ ᱠᱟᱛᱷᱟ ᱫᱩᱧ ᱞᱟᱹᱭᱟ, ᱠᱤᱪᱷᱩ ᱠᱤᱪᱷᱩ ᱠᱟᱹᱢᱤ ᱢᱮᱱᱟᱜᱼᱟ, ᱚᱱᱟ ᱫᱚ ᱥᱳᱥᱟᱞ ᱚᱨᱜᱟᱱᱟᱭᱡᱮᱥᱚᱱ ᱫᱚ ᱵᱟᱭ ᱫᱟᱲᱮᱭᱟᱜᱼᱟ᱾ ᱪᱮᱫᱟᱜ? ᱱᱚᱣᱟ ᱫᱚ ᱟᱵᱚ ᱥᱟᱱᱛᱟᱲᱟᱜ ᱢᱚᱛᱚ ᱫᱚ ᱵᱟᱝ, ᱢᱮᱱᱠᱷᱟᱱ ᱯᱚᱡᱮᱴᱤᱵᱷ ᱫᱤᱠ ᱫᱚ ᱱᱚᱣᱟ ᱠᱟᱱᱟ, ᱮᱠᱷᱚᱱᱳ ᱥᱟᱱᱛᱟᱲ ᱥᱚᱢᱟᱡᱽ ᱵᱷᱤᱛᱤᱨ ᱨᱮᱫᱚ ᱥᱟᱶᱛᱟ ᱟᱹᱨᱤ ᱥᱚᱝᱜᱚᱴᱷᱚᱱ ᱢᱮᱱᱟᱜᱼᱟ, ᱢᱟᱱᱮ ᱥᱳᱥᱟᱞ ᱚᱨᱜᱟᱱᱟᱭᱡᱮᱥᱚᱱ ᱢᱮᱱᱟᱜᱼᱟ, ᱡᱮᱢᱚᱱ ᱫᱤᱠᱩ ᱦᱚᱯᱚᱱ ᱠᱚ ᱛᱟᱞᱟ ᱨᱮᱫᱚ ᱵᱟᱹᱪᱩᱜᱼᱟ᱾ ᱚᱱᱟᱛᱮ ᱫᱤᱠᱩ ᱦᱚᱯᱚᱱ ᱠᱚ ᱛᱟᱞᱟ ᱨᱮᱫᱚ ᱥᱚᱢᱟᱡᱽ ᱟᱹᱨᱤ ᱟᱨ ᱨᱟᱡᱽ ᱟᱹᱨᱤ ᱫᱚ ᱢᱤᱫ ᱜᱮᱭᱟ, ᱮᱠᱫᱚᱢ ᱢᱤᱫ ᱜᱮᱭᱟ᱾ ᱟᱪᱪᱷᱟ, ᱚᱱᱟ ᱢᱚᱫᱽᱫᱷᱮ ᱨᱮ ᱧᱮᱞᱚᱜ ᱠᱟᱱᱟ ᱡᱮ ᱱᱚᱣᱟ ᱤᱫᱤ ᱠᱟᱛᱮ ᱥᱳᱥᱟᱞ ᱢᱤᱰᱤᱭᱟ ᱧᱮᱞ, ᱞᱟᱦᱟᱛᱮ ᱧᱮᱞ ᱞᱮᱱᱟ ᱟᱨᱠᱤ, ᱡᱟᱦᱟᱸ ᱫᱚ ᱯᱟᱹᱴᱷᱩᱣᱟᱹ ᱜᱟᱶᱛᱟ ᱥᱟᱶᱛᱮ ᱵᱷᱟᱨᱚᱛ ᱡᱟᱠᱟᱛ ᱢᱟᱹᱡᱷᱤ ᱢᱤᱫᱴᱟᱝ ᱠᱚᱢᱮᱱᱴ ᱦᱳᱠ, ᱢᱤᱫᱴᱟᱝ ᱤᱭᱟᱹᱛᱮ ᱥᱳᱥᱟᱞ ᱢᱤᱰᱤᱭᱟ ᱨᱮ ᱢᱤᱫᱴᱟᱝ ᱮᱴᱠᱮᱴᱚᱬᱮ ᱚᱱᱠᱟ ᱢᱟᱱᱮ ᱥᱤᱨᱡᱟᱹᱣ ᱞᱮᱱᱟ ᱟᱨᱠᱤ, ᱡᱟᱦᱟᱸ ᱫᱚ ᱛᱟᱯᱟᱢ ᱢᱤᱫᱴᱟᱝ ᱥᱤᱨᱡᱟᱹᱣ ᱠᱟᱛᱮ᱾ ᱛᱟᱦᱚᱞᱮ ᱥᱚᱝᱜᱚᱴᱷᱚᱱ ᱛᱟᱞᱟᱨᱮ ᱪᱮᱫᱟᱜ ᱢᱟᱱᱮ ᱡᱩᱢᱤᱫ ᱵᱟᱹᱱᱩᱜᱼᱟ ᱟᱨᱠᱤ? ᱦᱮᱸ, ᱮᱠᱫᱚᱢ ᱛᱚ, ᱢᱤᱫ ᱜᱷᱟᱹᱲᱤ ᱢᱟᱲᱟᱝ ᱛᱤᱧ ᱢᱮᱱ ᱠᱮᱫᱟ ᱡᱮ ᱥᱚᱝᱜᱚᱴᱷᱚᱱ ᱠᱚ ᱡᱟᱦᱟᱸ ᱛᱤᱱᱟᱹᱜ ᱢᱮᱱᱟᱜᱼᱟ, ᱢᱤᱢᱤᱫᱴᱟᱝ ᱤᱥᱩ ᱵᱷᱤᱛᱛᱤᱠ ᱠᱤᱱᱛᱩ ᱠᱚ ᱢᱤᱫ ᱟᱠᱟᱱᱟ᱾ ᱢᱤᱢᱤᱫᱴᱟᱝ ᱤᱥᱩ ᱵᱷᱤᱛᱛᱤᱠ ᱟᱹᱰᱤ ᱩᱛᱟᱹᱨ ᱥᱚᱝᱜᱚᱴᱷᱚᱱ ᱠᱚ ᱢᱤᱫ ᱟᱠᱟᱱᱟ᱾ ᱨᱟᱱᱤ ᱨᱟᱥᱢᱩᱱᱤ ᱨᱳᱰ ᱵᱚᱱ ᱞᱟᱹᱭ, ᱢᱟᱱᱮ ᱚᱱᱟ ᱡᱟᱢᱮᱞᱟᱭ ᱠᱚᱨᱮ ᱵᱚᱱ ᱥᱚᱦᱚᱨ ᱥᱮᱴᱮᱨ ᱟᱠᱟᱱᱟ, ᱯᱟᱹᱨᱥᱤ ᱞᱟᱹᱲᱦᱟᱹᱭ ᱨᱮ ᱚᱱᱟ ᱫᱚ ᱦᱩᱭ ᱫᱟᱲᱮᱭᱟᱜᱼᱟ, ᱚᱱᱟ ᱫᱚ ᱞᱟᱵᱷᱯᱩᱨ ᱨᱮᱱᱟᱜ ᱜᱷᱚᱴᱚᱱᱟ ᱨᱮ ᱦᱩᱭ ᱫᱟᱲᱮᱭᱟᱜᱼᱟ, ᱚᱱᱟ ᱫᱚ ᱮᱥᱴᱤ ᱨᱮᱱᱟᱜ ᱜᱷᱚᱴᱚᱱᱟ ᱨᱮ ᱦᱩᱭ ᱫᱟᱲᱮᱭᱟᱜᱼᱟ, ᱴᱷᱤᱠ ᱟᱪᱷᱮ, ᱥᱤᱰᱩᱞ ᱴᱨᱟᱭᱤᱵᱽ ᱞᱟᱹᱭᱛᱮ ᱥᱤᱫᱩ ᱠᱟᱹᱱᱩᱣᱟᱜ ᱢᱩᱨᱛᱤ ᱢᱩᱴᱷᱟᱹᱱ ᱨᱟᱹᱯᱩᱫ, ᱱᱚᱣᱟ ᱠᱚ ᱜᱷᱚᱴᱚᱱᱟ ᱪᱮᱛᱟᱱ ᱨᱮ ᱦᱩᱭ ᱫᱟᱲᱮᱭᱟᱜᱼᱟ᱾ ᱢᱮᱱᱠᱷᱟᱱ ᱤᱥᱩ ᱪᱮᱛᱟᱱ ᱨᱮ ᱡᱚᱠᱷᱚᱱ ᱢᱤᱫᱴᱟᱝ ᱥᱚᱝᱜᱚᱴᱷᱚᱱᱮ ᱞᱟᱹᱲᱦᱟᱹᱭᱟ, ᱚᱱᱟ ᱤᱥᱩ ᱡᱚᱠᱷᱚᱱ ᱯᱷᱩᱞᱯᱷᱤᱞᱚᱜᱼᱟ ᱥᱮ, ᱫᱩᱠ ᱫᱚ ᱱᱚᱣᱟ ᱠᱟᱱᱟ, ᱤᱱᱟᱹ ᱫᱚᱥᱟᱨ ᱦᱤᱞᱳᱜ ᱜᱮ ᱟᱫᱚ ᱚᱱᱟ ᱤᱭᱩᱱᱤᱴᱤ ᱫᱚ ᱨᱟᱹᱯᱩᱫᱚᱜᱼᱟ᱾ ᱚᱱᱟ ᱞᱟᱹᱜᱤᱫ ᱛᱮᱫᱚ ᱫᱤᱨᱜᱷᱚᱢᱮᱭᱟᱫᱤ ᱡᱩᱫᱤ ᱟᱢ ᱡᱩᱢᱤᱫ ᱮᱢ ᱠᱚᱭ ᱠᱟᱱᱟ, ᱚᱱᱟ ᱞᱟᱹᱜᱤᱫ ᱛᱮᱫᱚ ᱯᱷᱤᱞᱳᱡᱚᱯᱷᱤ ᱫᱚᱨᱠᱟᱨ, ᱟᱭᱰᱤᱭᱳᱞᱚᱡᱤ ᱫᱚᱨᱠᱟᱨ᱾ ᱡᱟᱦᱟᱸ ᱟᱭᱰᱤᱭᱳᱞᱚᱡᱤ ᱫᱚ ᱱᱤᱛ ᱫᱷᱟᱹᱨᱤᱡ ᱛᱮ ᱯᱟᱹᱴᱷᱩᱣᱟᱹ ᱜᱟᱶᱛᱟ ᱪᱷᱟᱲᱟ ᱵᱷᱟᱨᱚᱛ ᱫᱤᱥᱚᱢ ᱨᱮᱱᱟᱜ ᱚᱠᱟ ᱥᱚᱝᱜᱚᱴᱷᱚᱱ ᱟᱭᱟᱜ ᱟᱭᱰᱤᱭᱳᱞᱚᱡᱤ ᱠᱟᱛᱷᱟ ᱵᱟᱭ ᱢᱮᱱ ᱫᱟᱲᱮᱭᱟᱜᱼᱟ, ᱥᱟᱱᱛᱟᱲᱟᱜ ᱥᱚᱝᱜᱚᱴᱷᱚᱱ ᱠᱚ᱾ ᱱᱚᱣᱟ ᱜᱮ ᱦᱩᱭᱩᱜ ᱠᱟᱱᱟ ᱡᱳᱨ ᱠᱟᱛᱮ ᱟᱞᱮ ᱞᱮ ᱢᱮᱱᱟ᱾ ᱪᱮᱫᱟᱜ? ᱟᱭᱰᱤᱭᱳᱞᱚᱡᱤ ᱪᱮᱫ ᱠᱟᱱᱟ ᱛᱟᱦᱞᱮ? ᱥᱟᱹᱨᱭᱟᱹᱲ ᱫᱚ ᱚᱠᱟ ᱠᱚ ᱢᱮᱛᱟᱜᱼᱟ? ᱛᱟᱦᱞᱮ ᱱᱤᱛᱚᱜ ᱠᱩᱠᱞᱤ ᱨᱟᱠᱟᱵᱼᱟ ᱱᱚᱝᱠᱟᱱᱟᱜ, ᱦᱮᱸ? ᱥᱟᱹᱨᱭᱟᱹᱲ ᱫᱚ ᱚᱱᱟ ᱠᱟᱱᱟ, ᱢᱤᱫ ᱠᱟᱛᱷᱟ ᱨᱮ ᱞᱟᱠᱷ ᱠᱟᱛᱷᱟ ᱨᱮᱱᱟᱜ ᱵᱷᱟᱵᱽᱱᱟ ᱩᱠᱩ ᱛᱟᱦᱮᱱᱟ᱾ ᱱᱚᱜᱼᱚ ᱱᱚᱰᱮ ᱢᱚᱦᱚᱞ ᱟᱹᱨᱤ, ᱱᱚᱜᱼᱚᱭ ᱡᱮ ᱢᱚᱦᱚᱞ ᱟᱹᱨᱤ ᱯᱟᱹᱭᱞᱟᱹ ᱯᱟᱹᱭᱞᱟᱹ ᱠᱚ ᱢᱮᱱ ᱛᱟᱦᱮᱸᱫ, ᱚᱱᱟ ᱠᱷᱟᱹᱛᱤᱨ ᱛᱮ ᱚᱱᱟ ᱴᱷᱟᱶ ᱠᱷᱚᱱ ᱟᱠᱚ ᱠᱚ ᱥᱟᱦᱟᱜ ᱦᱩᱭᱩᱜ ᱠᱟᱱ ᱛᱟᱠᱚᱣᱟ᱾ ᱦᱟᱞᱮ ᱜᱮ 2 ᱵᱚᱪᱷᱚᱨ ᱜᱟᱱ ᱧᱮᱞᱚᱜ ᱠᱟᱱᱟ, ᱯᱟᱹᱴᱷᱩᱣᱟᱹ ᱜᱟᱶᱛᱟ ᱢᱟᱹᱡᱷᱤ ᱟᱹᱨᱤ ᱢᱮᱱ ᱢᱮᱱᱛᱮ, ᱢᱟᱹᱡᱷᱤ ᱟᱹᱨᱤ ᱢᱮᱱ ᱢᱮᱱᱛᱮ ᱢᱟᱹᱡᱷᱤ ᱠᱚ ᱱᱤᱛ ᱤᱢᱯᱚᱨᱴᱮᱱᱥ ᱮ ᱮᱢᱟ ᱠᱚ ᱠᱟᱱᱟ᱾ ᱢᱤᱫᱴᱟᱝ ᱢᱟᱹᱡᱷᱤ ᱡᱮ ᱥᱚᱢᱟᱡᱽ ᱨᱮᱱ ᱢᱩᱫᱷᱩᱱ ᱠᱷᱩᱱᱴᱤ ᱠᱟᱱᱟᱭ, ᱱᱩᱭ ᱢᱩᱫᱷᱩᱱ ᱠᱷᱩᱱᱴᱤ ᱫᱚᱠᱚ ᱰᱮᱠᱮᱴ ᱰᱮᱠᱮᱴ ᱟᱠᱟᱫᱮᱭᱟ᱾ ᱚᱱᱟ ᱠᱷᱟᱹᱛᱤᱨ ᱛᱮ ᱯᱟᱨᱜᱟᱱᱟ ᱢᱚᱦᱚᱞ ᱫᱚ ᱢᱤᱢᱤᱫᱴᱟᱝ ᱡᱮᱞᱟ ᱞᱮᱠᱟ ᱠᱟᱛᱮ ᱠᱚ ᱦᱟᱹᱴᱤᱧ ᱪᱷᱤᱢ ᱪᱷᱟᱹᱛᱩᱨ ᱪᱟᱵᱟᱭᱮᱱᱟ, ᱮᱠᱫᱚᱢ ᱠᱚ ᱪᱷᱤᱢ ᱪᱷᱟᱹᱛᱩᱨ ᱪᱟᱵᱟ ᱟᱠᱟᱱᱟ᱾ ᱱᱩᱠᱩ ᱴᱷᱮᱱ ᱠᱳᱱᱳ ᱨᱟᱥ ᱵᱟᱹᱪᱩᱜᱼᱟ᱾ ᱵᱟᱸᱠᱩᱲᱟ ᱨᱮ ᱢᱤᱫ ᱞᱮᱠᱟ, ᱯᱩᱨᱩᱞᱤᱭᱟᱹ ᱨᱮ ᱢᱤᱫ ᱞᱮᱠᱟ, ᱡᱷᱟᱲᱜᱨᱟᱢ ᱨᱮ ᱢᱤᱫ ᱞᱮᱠᱟ, ᱢᱮᱫᱽᱱᱤᱯᱩᱨ ᱨᱮ ᱢᱤᱫ ᱞᱮᱠᱟ, ᱟᱨᱦᱚᱸ ᱡᱩᱫᱤ ᱠᱟᱹᱴᱤᱡ ᱜᱟᱹᱦᱤᱨ ᱧᱚᱜ ᱵᱚᱱ ᱪᱟᱞᱟᱜᱼᱟ ᱥᱮ, ᱡᱷᱟᱲᱜᱨᱟᱢ ᱨᱮᱜᱮ ᱢᱚᱬᱮ ᱛᱩᱨᱩᱭ ᱜᱚᱴᱟᱝ, ᱢᱮᱫᱽᱱᱤᱯᱩᱨ ᱨᱮ ᱢᱚᱬᱮ ᱛᱩᱨᱩᱭ ᱜᱚᱴᱟᱝ᱾ ᱟᱢ ᱚᱠᱟ ᱰᱟᱦᱟᱨ ᱛᱮ ᱥᱟᱱᱛᱟᱲ ᱠᱚ ᱰᱟᱨᱦᱟᱜᱼᱟ? ᱚᱱᱟ ᱵᱷᱤᱛᱤᱨ ᱨᱮᱫᱚ ᱨᱮᱡᱤᱥᱴᱟᱨ ᱟᱱᱨᱮᱡᱤᱥᱴᱟᱨ ᱡᱷᱚᱛᱚ ᱜᱮᱠᱚ ᱧᱮᱞ ᱡᱚᱝ ᱠᱟᱱᱟ᱾ ᱚᱠᱚᱭ ᱫᱚ ᱨᱟᱡᱽᱟᱹᱨᱤᱭᱟᱜ ᱪᱟᱭᱞᱚᱢ ᱠᱚ ᱪᱟᱯᱚ ᱟᱠᱟᱱᱟ, ᱚᱠᱚᱭ ᱠᱚᱫᱚ ᱵᱟᱝ ᱠᱚ ᱪᱟᱯᱚ ᱟᱠᱟᱱ ᱨᱮᱦᱚᱸ ᱩᱱᱠᱩ ᱦᱚᱸᱠᱚ ᱪᱟᱯᱚᱜ ᱠᱟᱱᱟ ᱵᱮᱠᱰᱳᱨ ᱛᱮ, ᱵᱟᱝᱠᱷᱟᱱ ᱠᱩᱰᱟᱹᱢ ᱥᱮᱫ ᱛᱮ᱾ ᱮᱠᱫᱚᱢ ᱯᱟᱹᱭᱞᱟᱹ ᱩᱛᱟᱹᱨ ᱵᱷᱟᱵᱽᱱᱟ ᱫᱚ ᱛᱟᱦᱮᱸ ᱫᱚᱨᱠᱟᱨ ᱛᱟᱦᱮᱸ ᱠᱟᱱᱟ ᱢᱤᱫᱴᱟᱝ ᱢᱟᱹᱡᱷᱤᱭᱟᱜ, ᱡᱮ ᱢᱟᱹᱡᱷᱤ ᱫᱚᱭ ᱢᱮᱱ ᱠᱮᱭᱟ, "ᱵᱟᱹᱵᱩ, ᱟᱯᱮ ᱫᱚ ᱡᱚᱛᱚ ᱤᱧ ᱨᱮᱱ ᱦᱚᱯᱚᱱ ᱠᱟᱱᱟ ᱯᱮ, ᱦᱚᱯᱚᱱ ᱮᱨᱟ ᱠᱟᱱᱟ ᱯᱮ᱾ ᱨᱟᱡᱽᱟᱹᱨᱤ ᱫᱚ ᱡᱮᱡᱟᱨ ᱟᱯᱮᱭᱟᱜ ᱢᱚᱛᱚᱵᱟᱫ ᱠᱟᱱ ᱛᱟᱯᱮᱭᱟ, ᱵᱤᱥᱥᱟᱹᱥ ᱠᱟᱱ ᱛᱟᱯᱮᱭᱟ, ᱯᱟᱹᱛᱭᱟᱹᱣ ᱠᱟᱱ ᱛᱟᱯᱮᱭᱟ, ᱢᱮᱱᱠᱷᱟᱱ ᱢᱟᱹᱡᱷᱤ ᱟᱠᱷᱲᱟ ᱨᱮᱫᱚ ᱡᱚᱛᱚ ᱤᱧ ᱨᱮᱱ ᱦᱚᱯᱚᱱ ᱠᱟᱱᱟ ᱯᱮ, ᱡᱚᱛᱚ ᱤᱧ ᱨᱮᱱ ᱦᱚᱯᱚᱱ ᱠᱟᱱᱟ ᱯᱮ᱾ ᱟᱢ ᱡᱟᱦᱟᱱᱟᱜ ᱜᱮᱢ ᱯᱟᱹᱴᱤ ᱠᱮᱫ, ᱱᱚᱰᱮ ᱫᱚ ᱨᱟᱡᱽᱟᱹᱨᱤ ᱵᱟᱝ ᱪᱟᱞᱟᱜᱼᱟ᱾ ᱮᱵᱚᱝ ᱦᱚᱸᱜᱼᱚᱭ ᱡᱮ ᱱᱚᱰᱮ ᱨᱟᱡᱽᱟᱹᱨᱤ ᱵᱟᱝ ᱪᱟᱞᱟᱜᱼᱟ, ᱱᱚᱣᱟ ᱠᱟᱛᱷᱟ ᱫᱚ ᱫᱤᱠᱩ ᱦᱚᱯᱚᱱ ᱵᱟᱠᱚ ᱢᱮᱱ ᱫᱟᱲᱮᱭᱟᱜᱼᱟ, ᱠᱤᱱᱛᱩ ᱥᱟᱱᱛᱟᱲ ᱜᱮᱠᱚ ᱢᱮᱱ ᱫᱟᱲᱮᱭᱟᱜᱼᱟ᱾ ᱮᱵᱚᱝ ᱱᱩᱜᱼᱩ ᱱᱩᱭᱟᱜ ᱠᱟᱛᱷᱟ ᱛᱮᱜᱮ 14ᱴᱤ ᱯᱟᱨᱴᱤ ᱵᱷᱤᱛᱤᱨ ᱨᱮ ᱤᱭᱩᱱᱤᱴᱤ ᱛᱮᱭᱟᱨᱚᱜᱼᱟ, ᱮᱠᱢᱟᱛᱨᱚ ᱥᱟᱱᱛᱟᱲ ᱡᱟᱹᱛᱟᱜ ᱥᱮᱱᱴᱤᱢᱮᱱᱴ ᱛᱮ ᱟᱨ ᱥᱚᱢᱟᱡᱽ ᱨᱮᱱᱟᱜ ᱥᱮᱱᱴᱤᱢᱮᱱᱴ ᱛᱮ, ᱢᱟᱹᱡᱷᱤᱭᱟᱜ ᱦᱩᱠᱩᱢ ᱛᱮ᱾ ᱢᱮᱱᱠᱷᱟᱱ ᱯᱟᱨᱜᱟᱱᱟ ᱢᱚᱦᱚᱞ ᱡᱟᱦᱟᱸ ᱠᱚ ᱠᱟᱨᱵᱟᱨ ᱟᱠᱟᱫᱟ, ᱢᱟᱹᱡᱷᱤᱭᱟᱜ ᱦᱩᱠᱩᱢ ᱠᱚ ᱛᱷᱩᱠᱟᱹᱢ ᱩᱛᱟᱹᱨ ᱟᱠᱟᱫᱟ, ᱮᱠᱫᱚᱢ ᱠᱚ ᱢᱩᱪᱟᱹᱫ ᱩᱛᱟᱹᱨ ᱟᱠᱟᱫᱟ᱾ ᱢᱟᱹᱡᱷᱤ ᱵᱟᱵᱟᱣᱟᱜ ᱵᱚᱦᱚᱜ ᱪᱚᱴ ᱨᱮ ᱯᱟᱨᱜᱟᱱᱟ ᱢᱚᱦᱚᱞ ᱦᱟᱯᱟ ᱠᱚ ᱦᱩᱨᱞᱟᱹᱭᱮᱫᱟ᱾ ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ᱾ ᱜᱚᱢᱠᱮ, ᱡᱚᱠᱷᱚᱱ ᱨᱟᱡᱽᱟᱹᱨᱤ ᱨᱮᱱᱟᱜ ᱠᱟᱛᱷᱟ ᱱᱚᱰᱮ ᱦᱮᱡ ᱮᱱᱟ, ᱵᱷᱟᱨᱚᱛ ᱫᱤᱥᱚᱢ ᱨᱮ ᱨᱟᱡᱽ ᱞᱟᱹᱜᱤᱫ ᱛᱮᱫᱚ ᱠᱷᱟᱹᱞᱤ ᱨᱟᱡᱽᱟᱹᱨᱤ ᱛᱮᱜᱮ ᱡᱩᱢᱤᱫ ᱜᱟᱱᱚᱜᱼᱟ, ᱟᱨ ᱵᱟᱠᱷᱟᱱ ᱟᱵᱚᱣᱟᱜ ᱦᱚᱠ ᱟᱹᱭᱫᱟᱹᱨ ᱥᱮ ᱟᱵᱚᱣᱟᱜ ᱡᱟᱦᱟᱸ ᱡᱚᱥ ᱠᱟᱱᱟ, ᱚᱱᱟ ᱵᱟᱝ ᱯᱩᱨᱚᱱᱚᱜᱼᱟ, ᱥᱮ ᱟᱵᱚ ᱵᱟᱵᱚ ᱧᱟᱢᱟ ᱪᱮᱫ ᱦᱚᱸ ᱱᱚᱣᱟ ᱵᱷᱟᱨᱚᱛ ᱫᱤᱥᱚᱢ ᱨᱮᱱ᱾ ᱯᱟᱹᱴᱷᱩᱣᱟᱹ ᱜᱟᱶᱛᱟ ᱪᱮᱫ ᱮ ᱞᱟᱹᱭᱟ? ᱯᱟᱹᱴᱷᱩᱣᱟᱹ ᱜᱟᱶᱛᱟ ᱫᱚ ᱯᱟᱹᱭᱞᱟᱹ ᱠᱩᱠᱞᱤ ᱫᱚᱦᱚᱭᱟᱭ ᱡᱮ ᱚᱠᱟ ᱦᱤᱞᱳᱜ ᱵᱷᱟᱨᱚᱛ ᱫᱤᱥᱚᱢ ᱥᱟᱫᱷᱤᱱ ᱮᱱᱟ, ᱚᱱᱟ ᱫᱚᱥᱟᱨ ᱦᱤᱞᱳᱜ ᱠᱷᱚᱱ ᱵᱷᱳᱴ ᱯᱨᱚᱠᱨᱤᱭᱟ ᱚᱠᱟ ᱦᱤᱞᱳᱜ ᱠᱷᱚᱱ ᱮᱦᱚᱵ ᱮᱱᱟ, ᱥᱟᱱᱛᱟᱲ ᱫᱚ ᱨᱟᱡᱽᱟᱹᱨᱤ ᱨᱮᱠᱚ ᱟᱬᱜᱚ ᱟᱠᱟᱱᱟ ᱥᱮ ᱵᱟᱝ? ᱱᱚᱣᱟ ᱦᱩᱭᱩᱜ ᱠᱟᱱᱟ ᱠᱩᱠᱞᱤ᱾ ᱡᱩᱫᱤ ᱠᱚ ᱟᱬᱜᱚ ᱟᱠᱟᱱ ᱠᱷᱟᱱ, ᱛᱟᱦᱞᱮ ᱟᱵᱚ ᱫᱚ ᱨᱟᱡᱽᱟᱹᱨᱤ ᱥᱟᱞᱟᱜ ᱡᱚᱯᱲᱟᱣ ᱢᱮᱱᱟᱜ ᱵᱚᱱᱟ ᱮᱱ ᱦᱤᱞᱳᱜ ᱠᱷᱚᱱ ᱜᱮ᱾ ᱛᱟᱦᱞᱮ ᱟᱢᱟᱜ ᱥᱚᱢᱚᱥᱥᱟ ᱥᱚᱞᱤᱭᱩᱥᱚᱱ ᱪᱮᱫᱟᱜ ᱵᱟᱝ ᱦᱩᱭ ᱠᱟᱱᱟ? ᱵᱟᱵᱚᱱ ᱩᱭᱦᱟᱹᱨᱟ ᱱᱚᱣᱟ? ᱢᱟᱱᱮ ᱮᱠᱫᱚᱢ ᱮᱛᱚᱦᱚᱵ ᱠᱷᱚᱱ ᱜᱮ ᱥᱟᱱᱛᱟᱲ ᱵᱷᱳᱴ ᱨᱮ ᱢᱮᱱᱟᱜ ᱠᱚᱣᱟ, ᱞᱟᱹᱲᱦᱟᱹᱭ ᱟᱠᱷᱲᱟ ᱨᱮ ᱢᱮᱱᱟᱜ ᱠᱚᱣᱟ, ᱨᱟᱡᱽᱱᱤᱛᱤ ᱨᱮ ᱢᱮᱱᱟᱜ ᱠᱚᱣᱟ᱾ ᱛᱟᱦᱞᱮ ᱟᱢᱟᱜ ᱩᱱᱟᱹᱜ ᱱᱮᱛᱟ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ, ᱨᱟᱡᱽᱡᱚ ᱥᱚᱵᱷᱟ ᱨᱮ, ᱥᱟᱶ ᱥᱟᱶᱛᱮ ᱨᱟᱡᱽᱡᱚᱯᱟᱞ, ᱢᱩᱠᱠᱷᱚᱢᱚᱱᱛᱨᱤ, ᱱᱩᱠᱩ ᱯᱚᱞᱤᱴᱤᱥᱤᱭᱟᱱ ᱛᱮᱦᱮᱧ ᱥᱟᱱᱛᱟᱲ ᱡᱟᱹᱛᱟᱜ ᱥᱚᱢᱚᱥᱥᱟ ᱪᱮᱫᱟᱜ ᱵᱟᱠᱚ ᱥᱚᱢᱟᱫᱷᱟᱱ ᱫᱟᱲᱮ ᱠᱟᱣᱫᱟ? ᱫᱚᱨᱠᱟᱨ ᱛᱚ ᱢᱮᱱᱟᱜᱼᱟ᱾ ᱟᱨᱮ, ᱫᱚᱨᱠᱟᱨ ᱛᱚ, ᱤᱧᱤᱧ ᱤᱪᱪᱷᱟᱹᱭᱮᱫᱟ ᱤᱧ ᱫᱚ ᱛᱮᱦᱮᱧ ᱢᱚᱝᱜᱚᱞ ᱜᱨᱚᱦᱚ ᱨᱤᱧ ᱪᱟᱞᱟᱜᱼᱟ᱾ ᱤᱧᱟᱹᱜ ᱤᱪᱪᱷᱟᱹ ᱦᱩᱭᱩᱜ ᱠᱟᱱᱟ ᱤᱧ ᱫᱚ ᱟᱢᱮᱨᱤᱠᱟ ᱨᱮ 5 ᱵᱤᱜᱷᱟᱹ ᱦᱟᱥᱟ ᱦᱟᱛᱟᱣ ᱠᱟᱛᱮᱧ ᱚᱲᱟᱜ ᱤᱧ ᱵᱮᱱᱟᱣ ᱛᱮ ᱮᱸᱜᱟᱛᱮ ᱵᱤᱨᱟᱴ ᱵᱮᱯᱟᱨ ᱠᱟᱜ ᱟᱹᱧ, ᱵᱤᱨᱟᱴ ᱠᱟᱨᱵᱟᱨ ᱠᱟᱜ ᱟᱹᱧ᱾ ᱢᱮᱱᱠᱷᱟᱱ ᱤᱪᱪᱷᱟᱹ ᱛᱟᱦᱮᱸ ᱞᱮᱱᱠᱷᱟᱱ ᱠᱤ ᱩᱯᱟᱹᱭ ᱦᱩᱭ ᱫᱟᱲᱮᱭᱟᱜᱼᱟ ᱠᱤ? ᱢᱮᱱ ᱟᱠᱚ ᱟᱹᱰᱤ ᱥᱚᱢᱚᱭ ᱡᱮ ᱤᱪᱪᱷᱟᱹ ᱛᱟᱦᱮᱸ ᱞᱮᱱᱠᱷᱟᱱ ᱜᱮ ᱩᱯᱟᱹᱭ ᱦᱩᱭᱩᱜᱼᱟ, ᱢᱮᱱᱠᱷᱟᱱ ᱜᱟᱱᱚᱜᱼᱟ ᱠᱤ? ᱯᱟᱹᱭᱞᱟᱹ ᱵᱩᱡᱽ ᱞᱟᱜᱟᱜᱼᱟ, ᱟᱢ ᱵᱷᱤᱛᱤᱨ ᱨᱮ ᱟᱢ ᱫᱚᱢ ᱥᱚᱢᱟᱡᱽᱟᱹᱨᱤ ᱞᱟᱹᱜᱤᱫ ᱮᱢ ᱠᱟᱹᱢᱤ ᱞᱟᱹᱜᱤᱫᱚᱜ ᱠᱟᱱᱟ ᱥᱮ ᱨᱟᱡᱽᱟᱹᱨᱤ ᱨᱮᱢ ᱠᱟᱹᱢᱤᱭᱟ? ᱱᱚᱝᱠᱟᱱᱟᱜ ᱡᱟᱦᱟᱱᱟᱜ ᱢᱮᱱᱟᱜᱼᱟ ᱠᱤ ᱡᱮ ᱡᱟᱦᱟᱸᱭ ᱠᱚ ᱵᱟᱨᱚᱱᱮᱫ ᱵᱚᱱᱟ? ᱢᱚᱱᱮ ᱠᱟᱜ ᱵᱤᱱ ᱯᱟᱹᱴᱷᱩᱣᱟᱹ ᱜᱟᱶᱛᱟ ᱨᱮ ᱤᱧ ᱞᱟᱞᱪᱟᱸᱫᱽ ᱥᱚᱨᱮᱱ ᱥᱮᱠᱨᱮᱴᱟᱨᱤ ᱢᱮᱱᱟᱭᱟ, ᱱᱚᱣᱟ ᱫᱷᱟᱨᱮ ᱨᱮ ᱥᱚᱭᱞᱮᱱ ᱵᱮᱥᱨᱟ ᱢᱮᱱᱟᱭᱟ ᱯᱨᱮᱥᱤᱰᱮᱱᱴ᱾ ᱱᱩᱠᱤᱱ ᱠᱤᱱ ᱢᱮᱱᱫᱟ, "ᱜᱚᱢᱠᱮ, ᱟᱹᱞᱤᱧ ᱫᱚᱞᱤᱧ ᱨᱟᱡᱽᱱᱤᱛᱤᱭᱟ᱾" ᱡᱟᱦᱟᱸᱭ ᱠᱚ ᱵᱟᱨᱚᱱᱮᱫ ᱠᱤᱱᱟ ᱠᱤ? ᱮᱴᱟᱜ ᱥᱚᱝᱜᱚᱴᱷᱚᱱ ᱦᱚᱲ ᱠᱚ ᱵᱟᱨᱚᱱᱮᱫ ᱠᱤᱱᱟ ᱠᱤ? ᱤᱧ ᱨᱟᱡᱽᱟᱹᱨᱤ ᱨᱤᱧ ᱪᱟᱞᱟᱜᱼᱟ, ᱤᱧ ᱠᱚ ᱵᱟᱨᱚᱱᱤᱧᱟ ᱠᱤ? ᱤᱧᱟᱹᱜ ᱥᱤᱫᱽᱫᱷᱟᱱᱛᱚ ᱠᱟᱱᱟ᱾ ᱢᱮᱱᱠᱷᱟᱱ ᱯᱟᱹᱴᱷᱩᱣᱟᱹ ᱜᱟᱶᱛᱟ ᱵᱚᱠᱛᱚᱵᱵᱚ ᱫᱚ ᱱᱚᱜᱼᱚ ᱱᱚᱣᱟ ᱠᱟᱱᱟ, ᱥᱚᱢᱟᱡᱽ ᱥᱟᱢᱟᱝ ᱠᱟᱛᱮ ᱨᱟᱡᱽᱟᱹᱨᱤ ᱟᱞᱚᱢ ᱠᱚᱨᱟᱣᱟ᱾ ᱮᱠᱫᱚᱢ ᱯᱩᱥᱴᱟᱹ ᱯᱩᱥᱴᱤ ᱠᱟᱛᱷᱟ ᱫᱚ ᱱᱚᱣᱟ ᱠᱟᱱᱟ᱾ ᱪᱮᱫᱟᱜ? ᱥᱚᱢᱟᱡᱽ ᱫᱚ ᱟᱢᱟᱜ ᱡᱟᱦᱟᱸ ᱞᱮᱠᱟ ᱠᱟᱱᱟ, ᱤᱧᱟᱹᱜ ᱦᱚᱸ ᱚᱱᱠᱟ ᱠᱟᱱᱟ᱾ ᱤᱧ ᱫᱩᱧ ᱵᱩᱡᱽ ᱟᱠᱟᱫᱟ ᱥᱚᱢᱟᱡᱽ ᱟᱹᱨᱤ ᱫᱚ ᱵᱷᱮᱜᱟᱨ ᱟᱹᱨᱤ ᱠᱟᱱᱟ, ᱥᱚᱢᱟᱡᱽ ᱛᱟᱞᱟ ᱨᱮᱱᱟᱜ ᱡᱤᱱᱤᱥ ᱠᱟᱱᱟ᱾ ᱱᱚᱜᱼᱚ ᱱᱚᱣᱟ ᱥᱟᱞᱟᱜ ᱨᱟᱡᱽᱟᱹᱨᱤ ᱟᱞᱚᱢ ᱜᱚᱭ ᱞᱚᱴᱚᱢᱟ᱾ ᱚᱱᱟᱛᱮ ᱢᱟᱡᱷᱮ ᱢᱟᱡᱷᱮ ᱜᱮ, ᱢᱟᱱᱮ, ᱥᱳᱥᱟᱞ ᱢᱤᱰᱤᱭᱟ ᱨᱮ, ᱢᱮᱱ ᱥᱴᱨᱤᱢ ᱢᱤᱰᱤᱭᱟ ᱨᱮ ᱫᱷᱚᱨᱢᱤᱭᱚ ᱢᱮᱨᱩᱠᱚᱨᱚᱱ ᱨᱮᱱᱟᱜ ᱢᱤᱫᱴᱟᱝ ᱛᱚᱛᱛᱚ ᱥᱟᱢᱟᱝ ᱠᱟᱛᱮ ᱢᱟᱨᱟᱛᱛᱚᱠ ᱰᱤᱵᱮᱴ ᱪᱟᱞᱟᱜ ᱠᱟᱱᱟ ᱱᱤᱛ ᱦᱚᱸ, ᱫᱷᱚᱨᱢᱚ ᱥᱮ ᱨᱟᱡᱽᱱᱤᱛᱤ, ᱫᱷᱚᱨᱢᱚ ᱥᱮ ᱨᱟᱡᱽᱱᱤᱛᱤ᱾ ᱚᱱᱠᱟᱜᱮ ᱥᱚᱢᱟᱡᱽ ᱥᱮ ᱨᱟᱡᱽᱟᱹᱨᱤ, ᱟᱢᱮᱢ ᱥᱚᱢᱟᱡᱚᱜᱼᱟ ᱥᱮ ᱨᱟᱡᱽᱟᱹᱨᱤᱜᱼᱟ? ᱢᱮᱱᱠᱷᱟᱱ ᱠᱩᱠᱞᱤ ᱫᱚ ᱦᱚᱸᱜᱼᱚ ᱱᱚᱰᱮ ᱠᱟᱱᱟ ᱡᱮ ᱡᱟᱦᱟᱸᱭ ᱠᱚᱠᱚ ᱨᱟᱡᱽᱟᱹᱨᱤ ᱠᱟᱫᱟ, ᱱᱩᱠᱩ ᱠᱤ ᱥᱚᱢᱚᱥᱥᱟ ᱠᱚ ᱥᱚᱞᱩᱥᱚᱱ ᱫᱟᱲᱮ ᱠᱟᱣᱟᱫ ᱛᱟᱵᱚᱱᱟ? ᱥᱚᱢᱟᱫᱷᱟᱱ ᱫᱟᱲᱮ ᱠᱟᱣᱫᱟ ᱠᱚ? ᱡᱩᱫᱤ ᱵᱟᱢ ᱫᱟᱲᱮ ᱠᱟᱣᱟᱫ ᱠᱷᱟᱱ, ᱛᱟᱦᱞᱮ ᱮᱠᱢᱟᱛᱨᱚ ᱚᱱᱟ ᱫᱚ ᱟᱢ ᱪᱮᱫᱟᱜ ᱮᱢ ᱢᱮᱱᱫᱟ? ᱮᱠᱢᱟᱛᱨᱚ ᱠᱟᱛᱷᱟ ᱪᱮᱫᱟᱜ ᱮᱢ ᱢᱮᱱᱫᱟ? ᱟᱢᱟᱜ ᱯᱚᱠᱮᱴ ᱯᱮᱨᱮᱡ ᱟᱠᱟᱫᱟᱢ, ᱱᱚᱣᱟ ᱦᱩᱭ ᱫᱟᱲᱮᱭᱟᱜᱼᱟ᱾ ᱟᱢᱮᱢ ᱫᱷᱟᱱᱫᱟᱵᱟᱡᱮᱢ ᱠᱟᱨᱵᱟᱨᱮᱫ ᱛᱮ ᱱᱚᱣᱟ ᱠᱟᱛᱷᱟᱢ ᱢᱮᱱᱫᱟ, ᱟᱢᱟᱜ ᱥᱟᱨᱛᱷᱚ ᱢᱮᱱᱟᱜ ᱛᱟᱢ ᱛᱮ ᱟᱢ ᱱᱚᱣᱟ ᱠᱟᱛᱷᱟᱢ ᱢᱮᱱᱫᱟ᱾ ᱢᱮᱱᱠᱷᱟᱱ ᱥᱚᱢᱟᱡᱽ ᱵᱟᱫ ᱠᱟᱛᱮ ᱟᱢ ᱧᱮᱞ ᱠᱚᱢ ᱥᱮ, ᱨᱟᱡᱽᱟᱹᱨᱤ ᱨᱮᱠᱚ ᱯᱟᱹᱰᱨᱩᱭᱮᱱᱟ, ᱯᱟᱹᱦᱩᱲᱮᱱᱟ ᱠᱚ, ᱟᱫᱚ ᱠᱚ ᱥᱚᱢᱟᱡᱽ ᱥᱩᱥᱟᱹᱨ ᱠᱚ ᱫᱷᱩᱨᱟᱹᱜᱼᱟ᱾ ᱪᱮᱫᱟᱜ ᱦᱳ? ᱪᱮᱫᱟᱜ? ᱵᱮᱯᱟᱨᱴᱟᱜ ᱫᱚ ᱱᱚᱣᱟ ᱠᱟᱱᱟ, ᱥᱚᱢᱟᱡᱽ ᱫᱚ ᱥᱮ ᱟᱢ ᱡᱚᱛᱚ ᱦᱚᱲᱮ ᱟᱯᱱᱟᱨ ᱫᱟᱲᱮᱭᱟᱠᱚᱣᱟ᱾ ᱥᱚᱢᱟᱡᱽ ᱵᱟᱭ ᱢᱮᱱ ᱫᱟᱲᱮᱭᱟᱜᱼᱟ ᱡᱮ ᱟᱢ ᱫᱚ ᱱᱤᱨᱞᱚᱡᱽᱡᱚ ᱵᱷᱟᱵᱽᱛᱮ ᱩᱱ ᱫᱚ ᱥᱚᱢᱟᱡᱮᱢ ᱵᱤᱸᱰᱩᱡ ᱵᱟᱹᱜᱤ ᱠᱟᱛᱮ ᱡᱮ ᱦᱤᱞᱳᱜ ᱨᱟᱡᱽᱟᱹᱨᱤ ᱨᱮᱢ ᱪᱟᱞᱟᱣᱮᱱᱟ, ᱤᱱ ᱦᱤᱞᱳᱜ ᱫᱚ ᱫᱟᱭᱟ ᱜᱮ ᱟᱢ ᱥᱮᱫ ᱥᱚᱢᱟᱡᱽ ᱨᱮᱱ ᱦᱚᱲ ᱠᱚ ᱠᱚᱭᱚᱜ ᱟᱠᱟᱫᱟ᱾ ᱟᱢ ᱴᱷᱮᱱ ᱯᱷᱤᱰᱵᱮᱠ ᱠᱚ ᱠᱚᱭ ᱠᱟᱱ ᱛᱟᱦᱮᱸᱫ ᱡᱮ, "ᱵᱟᱹᱵᱩ, ᱚᱞᱚᱜ ᱯᱟᱲᱦᱟᱣ ᱥᱮᱬᱟ ᱠᱟᱛᱮ ᱛᱮᱦᱮᱧ ᱡᱚᱠᱷᱚᱱ ᱨᱟᱡᱽᱟᱹᱨᱤ ᱨᱮᱢ ᱪᱟᱞᱟᱣ ᱟᱠᱟᱱ ᱛᱟᱵᱚᱱᱟ, ᱥᱚᱢᱟᱡᱽ ᱞᱟᱹᱜᱤᱫ ᱠᱟᱹᱴᱤᱡ ᱮᱢ ᱪᱟᱞ ᱦᱚᱴᱚ ᱠᱟᱜ ᱢᱮ᱾" ᱤᱱ ᱦᱤᱞᱳᱜ ᱫᱚ ᱟᱢᱨᱮᱱ ᱫᱤᱠᱩ ᱞᱤᱰᱟᱨᱟᱜ ᱠᱟᱛᱷᱟ ᱟᱸᱡᱚᱢ ᱠᱟᱛᱮ ᱥᱚᱢᱟᱡᱽ ᱫᱚᱢ ᱵᱤᱸᱰᱩᱡ ᱵᱟᱹᱜᱤ ᱠᱟᱣᱫᱮᱭᱟ᱾ ᱟᱨ ᱛᱮᱦᱮᱧ ᱫᱚᱢ ᱢᱮᱱᱫᱟ, ᱯᱟᱹᱦᱩᱲ ᱠᱟᱛᱮ, ᱦᱟᱨᱟᱣ ᱠᱟᱛᱮ ᱛᱮᱦᱮᱧ ᱫᱚᱢ ᱢᱮᱱᱫᱟ ᱡᱮ ᱥᱚᱢᱟᱡᱽ ᱤᱧ ᱥᱩᱥᱟᱹᱨᱟ᱾ ᱪᱮᱫᱟᱜ ᱦᱳ? ᱪᱟᱞᱟᱣ ᱞᱮᱱ ᱢᱮᱥᱮ ᱫᱚ ᱟᱨ ᱠᱟᱹᱴᱤᱡ᱾ ᱵᱚᱠᱛᱚᱵᱵᱚ ᱫᱚ ᱱᱚᱜᱼᱚ ᱱᱚᱣᱟ ᱡᱟᱭᱜᱟ ᱠᱟᱱᱟ᱾ ᱦᱮᱸ, ᱱᱚᱰᱮ ᱟᱯᱮ ᱠᱩᱠᱞᱤ ᱯᱮ ᱫᱚᱦᱚ ᱫᱟᱲᱮᱭᱟᱜᱼᱟ, ᱛᱟᱦᱞᱮ ᱠᱤ ᱨᱟᱡᱽᱟᱹᱨᱤ ᱫᱚ ᱵᱟᱭ ᱫᱚᱨᱠᱟᱨᱟ? ᱯᱩᱨᱟᱹ ᱫᱚᱨᱠᱟᱨ ᱢᱮᱱᱟᱜᱼᱟ᱾ ᱢᱮᱱᱠᱷᱟᱱ ᱢᱤᱫᱴᱟᱝ ᱯᱚᱞᱤᱴᱤᱥᱤᱭᱟᱱ ᱦᱩᱭᱩᱜ ᱞᱟᱹᱜᱤᱫ ᱡᱟᱦᱟᱸ ᱦᱟᱛᱟᱝ ᱫᱚᱨᱠᱟᱨ, ᱡᱟᱦᱟᱸ ᱪᱟᱪᱳ ᱠᱮᱴᱮᱡ ᱫᱚᱨᱠᱟᱨ, ᱚᱱᱟ ᱪᱟᱪᱳ ᱠᱮᱴᱮᱡ ᱛᱟᱭᱚᱢ ᱟᱢ ᱡᱩᱫᱤ ᱨᱟᱡᱽᱟᱹᱨᱤ ᱟᱠᱷᱲᱟ ᱨᱮᱢ ᱪᱟᱞᱟᱜᱼᱟ, ᱟᱢ ᱡᱟᱦᱟᱸ ᱫᱚᱞ ᱨᱮᱜᱮ ᱪᱟᱞᱟᱜ ᱢᱮ, ᱵᱷᱟᱨᱚᱛ ᱫᱤᱥᱚᱢ ᱨᱮ ᱱᱩᱱᱟᱹᱜ ᱱᱩᱱᱟᱹᱜ ᱨᱟᱡᱽᱟᱹᱨᱤ ᱫᱚᱞ ᱢᱮᱱᱟᱜᱼᱟ, ᱟᱢ ᱫᱚ ᱡᱟᱦᱟᱸ ᱫᱚᱞ ᱨᱮᱜᱮ ᱪᱟᱞᱟᱜ ᱢᱮ, ᱩᱱᱠᱩ ᱫᱚᱞ ᱨᱮᱱ ᱞᱤᱰᱟᱨ ᱠᱚᱣᱟᱜ ᱢᱤᱫᱴᱟᱝ ᱵᱚᱸᱜᱟ ᱵᱟᱠᱷᱳᱞ ᱨᱮ ᱟᱢ ᱵᱚᱞᱚᱱ ᱨᱮᱱᱟᱜ ᱫᱟᱣ ᱮᱢ ᱧᱟᱢᱟ, ᱟᱨ ᱵᱟᱝᱠᱷᱟᱱ ᱜᱩᱛᱤ ᱞᱮᱠᱟᱢ ᱠᱷᱟᱴᱟᱜᱼᱟ᱾ ᱟᱢ ᱚᱠᱟᱢ ᱠᱚᱭ ᱠᱟᱱᱟ? ᱚᱱᱟ ᱜᱩᱛᱤ ᱞᱮᱠᱟ ᱠᱷᱟᱴᱟᱣ ᱫᱚ ᱨᱟᱡᱽᱟᱹᱨᱤ ᱠᱟᱱᱟ ᱠᱤ? ᱯᱟᱹᱴᱷᱩᱣᱟᱹ ᱜᱟᱶᱛᱟ ᱵᱟᱭ ᱢᱚᱱᱮᱭᱮᱫᱟ ᱱᱤᱛ ᱫᱷᱟᱹᱨᱤᱡ ᱦᱚᱸ ᱡᱮ ᱥᱟᱱᱛᱟᱲ ᱢᱤᱫᱴᱟᱝ ᱯᱚᱞᱤᱴᱤᱥᱤᱭᱟᱱ ᱠᱚ ᱵᱮᱱᱟᱣ ᱠᱟᱱᱟ᱾ ᱢᱤᱫᱴᱟᱝ ᱜᱟᱱ ᱟᱯᱮ ᱤᱧ ᱯᱮ ᱢᱮᱱ ᱫᱟᱲᱮᱭᱟᱹᱧᱟ ᱡᱮ ᱨᱟᱡᱽᱱᱤᱛᱤ ᱟᱠᱷᱲᱟ ᱨᱮ ᱡᱟᱦᱟᱸᱭᱮ ᱛᱤᱸᱜᱩᱭᱮᱱᱟ, ᱵᱷᱳᱴ ᱨᱮ ᱫᱟᱲᱮᱭᱮᱱᱟ, ᱟᱭᱟᱜ ᱠᱟᱨᱤᱥᱢᱟ ᱛᱮ ᱫᱟᱲᱮᱭ ᱠᱟᱱᱟᱭ? ᱢᱤᱫ ᱦᱚᱲ, ᱢᱤᱫᱴᱟᱝ ᱦᱚᱲ ᱵᱟᱠᱚ ᱫᱟᱲᱮ, ᱱᱤᱛ ᱫᱷᱟᱹᱨᱤᱡ ᱛᱮ ᱵᱟᱠᱚ ᱫᱟᱲᱮᱭ ᱠᱟᱱᱟ᱾ ᱛᱟᱦᱞᱮ ᱚᱱᱟ ᱨᱟᱡᱽᱱᱤᱛᱤ ᱠᱟᱛᱮ ᱪᱮᱫ ᱞᱟᱵᱷ? ᱱᱚᱣᱟ ᱦᱩᱭᱩᱜ ᱠᱟᱱᱟ ᱠᱟᱛᱷᱟ᱾ ᱢᱩᱪᱟᱹᱫ ᱨᱮ ᱜᱚᱢᱠᱮ ᱢᱤᱫᱴᱟᱝ ᱠᱩᱠᱞᱤ, ᱯᱟᱹᱴᱷᱩᱣᱟᱹ ᱜᱟᱶᱛᱟ 1997 ᱥᱟᱞ ᱠᱷᱚᱱᱮ ᱠᱟᱹᱢᱤ ᱟᱹᱜᱩᱭᱮᱫᱟ, ᱱᱤᱛᱚᱜ ᱦᱟᱹᱵᱤᱡ ᱛᱮ ᱟᱛᱳ ᱦᱟᱹᱵᱤᱡ ᱪᱮᱫᱟᱜ ᱵᱟᱭ ᱥᱮᱴᱮᱨ ᱫᱟᱲᱮ ᱠᱟᱫᱟ? ᱟᱥᱚᱞᱮ ᱟᱹᱰᱤ ᱪᱮᱦᱨᱟᱱ ᱠᱩᱠᱞᱤ᱾ ᱵᱮᱯᱟᱨᱴᱟ ᱫᱚ ᱦᱩᱭᱩᱜ ᱠᱟᱱᱟ ᱱᱚᱝᱠᱟ, ᱢᱤᱫ ᱥᱟᱹᱨ ᱯᱟᱹᱴᱷᱩᱣᱟᱹ ᱡᱩᱣᱟᱹᱱ ᱠᱚᱣᱟᱜ ᱦᱟᱛᱟᱝ ᱠᱮᱴᱮᱡ ᱠᱟᱜ ᱞᱟᱹᱜᱤᱫ ᱯᱟᱹᱴᱷᱩᱣᱟᱹ ᱜᱟᱶᱛᱟ ᱟᱹᱰᱤᱜᱟᱱ ᱥᱚᱢᱚᱭᱮ ᱵᱮᱭ ᱠᱟᱫᱟ᱾ ᱯᱟᱹᱴᱷᱩᱣᱟᱹ ᱜᱟᱶᱛᱟ ᱢᱤᱫᱴᱟᱝ ᱜᱮ ᱥᱚᱝᱜᱚᱴᱷᱚᱱ ᱠᱟᱱᱟᱭ, ᱡᱟᱦᱟᱸᱭ ᱥᱚᱝᱜᱚᱴᱷᱚᱱ ᱮ ᱢᱮᱱ ᱫᱟᱲᱮᱭᱟᱜᱼᱟ ᱡᱮ ᱤᱧ ᱫᱚ ᱠᱚᱲᱟᱧ ᱛᱮᱭᱟᱨ ᱟᱠᱟᱫ ᱠᱚᱣᱟ, ᱤᱧ 100 ᱡᱚᱱ ᱠᱚᱲᱟᱧ ᱛᱮᱭᱟᱨ ᱟᱠᱟᱫ ᱠᱚᱣᱟ, 50 ᱡᱚᱱ ᱠᱚᱲᱟᱧ ᱛᱮᱭᱟᱨ ᱟᱠᱟᱫ ᱠᱚᱣᱟ, 20 ᱡᱚᱱ ᱠᱚᱲᱟᱧ ᱛᱮᱭᱟᱨ ᱟᱠᱟᱫ ᱠᱚᱣᱟ᱾ ᱱᱚᱜᱼᱚᱭ ᱡᱮ ᱠᱚᱲᱟ ᱛᱮᱭᱟᱨ, ᱢᱟᱱᱮ ᱯᱟᱹᱴᱭᱟᱹ ᱞᱮᱠᱟᱱ ᱠᱚᱲᱟ, ᱠᱚᱲᱟ ᱢᱚᱛᱚ ᱫᱚ ᱵᱟᱝ ᱛᱚ, ᱯᱟᱹᱴᱭᱟᱹ ᱞᱮᱠᱟᱱ ᱠᱚᱲᱟ ᱡᱟᱦᱟᱸ ᱥᱟᱱᱛᱟᱲ ᱛᱮᱠᱚ ᱢᱮᱛᱟᱜᱼᱟ᱾ ᱢᱤᱢᱤᱫᱴᱟᱝ ᱠᱚᱲᱟ ᱜᱤᱫᱽᱨᱟᱹ ᱡᱩᱫᱤ ᱠᱚ ᱨᱚᱲᱟ ᱢᱤᱫᱴᱟᱝ ᱮᱴᱚᱢ ᱵᱚᱢ, ᱯᱟᱹᱴᱷᱩᱣᱟᱹ ᱜᱟᱶᱛᱟᱭ ᱢᱮᱱᱟ, ᱱᱚᱜᱼᱚ ᱱᱚᱣᱟ ᱛᱮ ᱥᱚᱢᱚᱭᱮ, ᱟᱹᱰᱤᱜᱟᱱ ᱥᱚᱢᱚᱭ ᱪᱟᱞᱟᱣ ᱟᱠᱟᱱ ᱛᱮ ᱱᱤᱛ ᱦᱚᱸ ᱚᱱᱟ ᱫᱚᱭ ᱠᱟᱹᱢᱤᱭᱮᱫ ᱜᱮᱭᱟ᱾ ᱡᱟᱦᱟᱸ ᱛᱤᱱᱟᱹᱜ ᱫᱚᱨᱠᱟᱨ ᱦᱚᱭᱛᱳ ᱩᱱᱟᱹᱜ ᱵᱟᱭ ᱫᱟᱲᱮᱭᱟᱜ ᱠᱟᱱᱟ, ᱡᱟᱦᱟᱸ ᱛᱤᱱᱟᱹᱜ ᱜᱚᱛᱤ ᱫᱚᱨᱠᱟᱨ ᱚᱱᱟ ᱜᱚᱛᱤ ᱵᱟᱹᱪᱩᱜᱼᱟ, ᱠᱟᱨᱚᱱ ᱯᱟᱲᱦᱟᱜ ᱦᱚᱸ ᱦᱩᱭᱩᱜ ᱛᱟᱭᱟ, ᱩᱱᱤ ᱫᱚ ᱯᱚᱨᱤᱠᱠᱷᱟ ᱨᱮ ᱯᱟᱥ ᱦᱚᱸ ᱦᱩᱭᱩᱜ ᱛᱟᱭᱟ, ᱟᱨ ᱱᱚᱣᱟ ᱠᱟᱹᱢᱤ ᱦᱚᱸ ᱫᱚᱨᱠᱟᱨ᱾ ᱚᱱᱟ ᱠᱷᱟᱹᱛᱤᱨ ᱛᱮ ᱱᱤᱛ ᱫᱚ ᱱᱚᱜᱼᱚᱭ ᱟᱛᱳ ᱟᱛᱳ ᱫᱟᱬᱟᱱ ᱞᱮ ᱮᱦᱚᱵ ᱫᱟᱲᱮ ᱠᱟᱣᱫᱟ᱾ ᱪᱮᱫᱟᱜ? ᱱᱤᱛᱚᱜ ᱫᱚ ᱩᱱᱟᱹᱜ ᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱠᱚ ᱵᱮᱱᱟᱣ ᱨᱟᱠᱟᱵ ᱟᱠᱟᱱᱟ, ᱡᱟᱦᱟᱸᱭ ᱠᱚ ᱛᱟᱭᱚᱢ ᱨᱮ ᱟᱞᱮ ᱯᱨᱟᱭ 10-12 ᱵᱚᱪᱷᱚᱨ, 15 ᱵᱚᱪᱷᱚᱨ ᱚᱠᱛᱚ ᱞᱮ ᱠᱷᱮᱢᱟᱣ ᱟᱠᱟᱫᱟ᱾ ᱢᱮᱱᱠᱷᱟᱱ ᱢᱤᱫᱴᱟᱝ ᱵᱨᱮᱱ ᱛᱮᱭᱟᱨ ᱨᱟᱠᱟᱵ ᱫᱚ ᱥᱮ ᱥᱚᱡᱷᱮ ᱠᱟᱛᱷᱟ ᱫᱚ ᱵᱟᱝ ᱠᱟᱱᱟ᱾ ᱟᱢ ᱢᱤᱫ ᱜᱮᱢ ᱩᱭᱦᱟᱹᱨᱟ, ᱢᱤᱢᱤᱫᱴᱟᱝ ᱴᱚᱯᱤᱠ ᱪᱮᱛᱟᱱ ᱨᱮ ᱨᱚᱲ, ᱟᱹᱰᱤ ᱢᱚᱡᱽ ᱠᱟᱛᱮ ᱨᱚᱲ᱾ ᱟᱛᱳ ᱚᱲᱟᱜ ᱨᱮᱱ ᱦᱚᱲ ᱡᱚᱠᱷᱚᱱ ᱠᱚ, ᱯᱟᱹᱴᱷᱩᱣᱟᱹ ᱜᱟᱶᱛᱟ ᱨᱮᱱ ᱠᱚᱲᱟ ᱡᱚᱠᱷᱚᱱ ᱠᱚ ᱨᱚᱲᱟ, ᱵᱩᱡᱽ ᱟᱠᱚ ᱡᱮ ᱤᱧᱟᱹᱜ ᱢᱚᱱᱮ ᱨᱮᱱᱟᱜ ᱠᱟᱛᱷᱟ ᱜᱮ ᱯᱟᱞᱮᱱᱮ ᱢᱮᱱ ᱠᱮᱫ᱾ ᱱᱚᱜᱼᱚᱭ ᱡᱮ ᱫᱤᱨᱜᱷᱚ ᱢᱤᱫᱴᱟᱝ ᱛᱟᱲᱟᱢ ᱱᱚᱣᱟ ᱞᱟᱹᱜᱤᱫ, ᱚᱱᱟ ᱠᱷᱟᱹᱛᱤᱨ ᱛᱮ ᱮᱠᱫᱚᱢ ᱟᱛᱳ ᱴᱷᱮᱱ ᱫᱚ ᱵᱟᱞᱮ ᱵᱚᱞᱚ ᱫᱟᱲᱮ ᱠᱟᱣᱫᱟ᱾ ᱮᱠ᱾ ᱫᱩ ᱱᱟᱢᱵᱟᱨ ᱡᱟᱦᱟᱸ ᱠᱟᱛᱷᱟ ᱠᱟᱱᱟ, ᱟᱛᱳ ᱚᱲᱟᱜ ᱨᱮᱱ ᱡᱟᱦᱟᱸᱭ ᱦᱚᱲ, ᱩᱱᱠᱩ ᱦᱚᱸ ᱱᱚᱜᱼᱚᱭ ᱡᱮ ᱯᱚᱛᱨᱤᱠᱟ ᱱᱩᱱᱟᱹᱜ ᱥᱮᱨᱢᱟ ᱫᱷᱚᱨᱮ ᱩᱰᱩᱠᱚᱜ ᱠᱟᱱᱟ, ᱯᱟᱹᱴᱷᱩᱣᱟᱹ ᱜᱟᱶᱛᱟ ᱵᱚᱠᱛᱚᱵᱵᱚ ᱨᱮ ᱱᱚᱜᱼᱚᱭ ᱡᱮ 30ᱴᱤ ᱜᱟᱱ ᱯᱩᱛᱷᱤ ᱯᱚᱛᱚᱵ, ᱟᱫᱚ ᱡᱩᱫᱤ ᱵᱟᱠᱚ ᱯᱟᱲᱦᱟᱣᱟ ᱟᱨ ᱟᱛᱷᱟᱢ ᱫᱚ ᱯᱟᱲᱦᱟᱣ ᱠᱟᱛᱮ ᱦᱚᱸ ᱡᱩᱫᱤ ᱵᱟᱠᱚ ᱵᱩᱡᱟ, ᱱᱚᱜᱼᱚ ᱱᱚᱣᱟ ᱨᱮᱱ ᱫᱟᱭ ᱫᱚ ᱥᱮ ᱯᱟᱹᱴᱷᱩᱣᱟᱹ ᱜᱟᱶᱛᱟ ᱫᱚᱭ ᱵᱟᱝ ᱠᱟᱱᱟ᱾ ᱠᱟᱨᱚᱱ ᱱᱚᱣᱟ ᱢᱟᱱᱮ ᱯᱚᱞᱤᱴᱤᱠᱥ ᱨᱮ ᱧᱮᱞ ᱟᱠᱟᱱᱟ, ᱢᱟᱱᱮ ᱢᱤᱫᱴᱟᱝ ᱠᱟᱛᱷᱟ ᱵᱟᱨ ᱵᱟᱨ ᱞᱟᱹᱭ, ᱵᱟᱨ ᱵᱟᱨ ᱞᱟᱹᱭ, ᱵᱟᱨ ᱵᱟᱨ ᱞᱟᱹᱭ, ᱵᱟᱨ ᱵᱟᱨ ᱞᱟᱹᱭ, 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 ᱞᱟᱹᱭ ᱛᱮ ᱛᱚᱵᱮᱱᱟ ᱦᱚᱲ ᱠᱚ ᱟᱯᱱᱟᱨᱟ᱾ ᱱᱚᱜᱼᱚ ᱱᱚᱣᱟ ᱵᱟᱨ ᱵᱟᱨ ᱞᱟᱹᱭ ᱫᱚ ᱥᱮ ᱯᱟᱹᱴᱷᱩᱣᱟᱹ ᱜᱟᱶᱛᱟ ᱱᱤᱛᱚᱜ ᱫᱷᱟᱹᱨᱤᱡ ᱛᱮ ᱟᱹᱣᱨᱤ ᱠᱟᱨᱵᱟᱨ ᱫᱟᱲᱮᱭᱟᱜᱼᱟ, ᱛᱚᱵᱮ ᱥᱮᱴᱮᱨᱚᱜ ᱠᱟᱱᱟ ᱠᱚ᱾